ᱜᱚᱢᱠᱮᱭᱟᱜ ᱠᱤᱪᱷᱩ ᱠᱟᱛᱷᱟ ᱠᱚᱵᱚᱱ ᱟᱸᱡᱚᱢ ᱟᱠᱟᱫ ᱛᱟᱭᱟ, ᱥᱳᱥᱟᱞ ᱢᱤᱰᱤᱭᱟ ᱨᱮ ᱜᱩᱨᱞᱟᱹᱜ ᱠᱟᱱᱟ ᱟᱹᱰᱤᱜᱟᱱ ᱪᱮᱱᱮᱞ ᱨᱮ, ᱡᱟᱦᱟᱸ ᱫᱚ ᱥᱴᱮᱡᱽ ᱯᱨᱳᱜᱨᱟᱢ ᱠᱚᱨᱮᱱᱟᱜ ᱠᱟᱛᱷᱟ ᱠᱚ᱾ ᱡᱚᱠᱷᱚᱱ ᱟᱵᱚ ᱵᱚᱱ ᱵᱟᱲᱟᱭᱟ ᱡᱮ ᱟᱵᱚᱣᱟᱜ ᱡᱟᱦᱟᱸ ᱱᱟᱜᱟᱢ ᱢᱮᱱᱟᱜᱼᱟ, ᱡᱟᱦᱟᱸ ᱥᱤᱨᱡᱚᱱ ᱨᱮᱱᱟᱜ ᱱᱟᱜᱟᱢ, ᱡᱟᱦᱟᱸ ᱫᱚᱵᱚᱱ ᱢᱮᱱᱟ ᱡᱮ ᱟᱵᱚ ᱫᱚ ᱯᱤᱞᱪᱩ ᱜᱟᱲᱟ ᱠᱟᱱᱟ ᱵᱚᱱ, ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱜᱮᱵᱚᱱ ᱦᱮᱡ ᱤᱫᱤ ᱟᱠᱟᱱᱟ, ᱱᱤᱛᱚᱜ ᱵᱚᱱ ᱥᱤᱨᱡᱟᱹᱣ ᱟᱠᱟᱱᱟ ᱵᱚᱱ, ᱵᱤᱨᱡᱟᱹᱣ ᱟᱠᱟᱱᱟ ᱵᱚᱱ ᱫᱷᱟᱹᱨᱛᱤ ᱛᱟᱞᱟᱨᱮ᱾ ᱢᱮᱱᱠᱷᱟᱱ ᱡᱟᱦᱟᱸ ᱞᱮᱠᱟ ᱥᱮᱫᱟᱭ ᱠᱚ ᱢᱮᱱ ᱵᱟᱲᱟᱭ ᱛᱟᱵᱚᱱᱟ ᱟᱵᱚᱨᱮᱱ ᱵᱤᱱᱛᱤ ᱜᱩᱨᱩ ᱠᱚ, ᱚᱱᱟ ᱥᱟᱶᱛᱮ ᱢᱤᱫ ᱵᱟᱨᱭᱟ ᱵᱳᱭ ᱨᱮᱦᱚᱸ ᱩᱪᱷᱟᱹᱱ ᱵᱟᱲᱟ ᱟᱠᱟᱱ ᱜᱮᱭᱟ, ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱦᱟᱸᱭ ᱦᱚᱱ ᱦᱚᱯᱚᱱ ᱠᱚ, ᱯᱩᱭᱞᱩ ᱢᱮᱱᱫᱚ ᱡᱟᱦᱟᱸᱭ ᱜᱤᱫᱟᱹᱨ ᱯᱤᱫᱟᱹᱨ ᱠᱚ, ᱱᱩᱠᱩ ᱠᱚ ᱡᱟᱦᱟᱸ ᱜᱚᱴᱟᱝ ᱟᱠᱟᱫ ᱠᱚᱣᱟ ᱥᱮᱠᱚ ᱞᱮᱠᱷᱟ ᱟᱠᱟᱫ ᱠᱚᱣᱟ, ᱢᱮᱱᱫᱚ ᱮᱭᱟᱭ ᱠᱚᱲᱟ ᱮᱭᱟᱭ ᱠᱩᱲᱤ᱾ ᱢᱮᱱᱠᱷᱟᱱ ᱱᱚᱰᱮ ᱜᱚᱢᱠᱮᱭ ᱞᱟᱹᱭᱮᱜᱼᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱫᱚ ᱢᱚᱬᱮ ᱠᱚᱲᱟ ᱛᱩᱨᱩᱭ ᱠᱩᱲᱤ᱾ ᱛᱚ ᱱᱚᱣᱟ ᱵᱤᱥᱚᱭ ᱨᱮ ᱜᱚᱢᱠᱮ ᱱᱟᱣᱟᱱᱟᱜ ᱢᱤᱫᱴᱮᱱ ᱠᱚᱱᱥᱮᱯᱴ ᱮᱢ ᱟᱹᱜᱩᱭᱮᱫ ᱞᱮᱠᱟ ᱵᱩᱡᱷᱟᱹᱜ ᱠᱟᱱᱟ᱾ ᱥᱮᱫᱟᱭ ᱡᱟᱦᱟᱸ ᱠᱚ ᱟᱸᱡᱚᱢ ᱟᱠᱟᱫᱼᱟ, ᱱᱤᱛᱚᱜ ᱪᱮᱫᱟᱜ ᱵᱚᱫᱚᱞᱚᱜ ᱠᱟᱱᱟ? ᱱᱚᱣᱟ ᱨᱮ ᱪᱮᱫ ᱢᱮᱱᱟᱜᱼᱟ ᱥᱤᱥᱴᱮᱢ? ᱦᱳᱭ, ᱠᱟᱛᱷᱟ ᱦᱩᱭᱩᱜ ᱠᱟᱱᱟ, ᱟᱵᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱦᱟᱸᱭ ᱦᱚᱯᱚᱱ ᱦᱚᱱ ᱦᱚᱯᱚᱱ ᱢᱮᱱᱟᱜ ᱠᱚᱫᱚ, ᱱᱚᱣᱟ ᱨᱮ, ᱱᱚᱣᱟ ᱫᱚ ᱩᱱ ᱥᱚᱢᱚᱭ ᱫᱚ ᱵᱤᱱᱛᱤ ᱠᱟᱛᱷᱟ ᱨᱮ ᱛᱟᱦᱮᱸ ᱠᱟᱱᱟ, ᱱᱤᱛᱚᱜ ᱫᱚ ᱚᱞ ᱠᱟᱛᱷᱟ ᱨᱮ ᱦᱮᱡ ᱟᱠᱟᱱᱟ᱾ ᱱᱚᱣᱟ ᱨᱮᱱᱟᱜ ᱡᱩᱫᱤ ᱥᱚᱴᱷᱤᱠ ᱠᱟᱛᱷᱟ ᱵᱚᱱ ᱵᱮᱠᱠᱷᱟ ᱠᱟᱛᱮ ᱵᱚᱱ ᱧᱮᱞᱟ, ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱫᱚ ᱮᱭᱟᱭ ᱠᱚᱲᱟ ᱮᱭᱟᱭ ᱠᱩᱲᱤ ᱡᱩᱫᱤ ᱠᱚ ᱦᱩᱭ ᱠᱚᱜᱼᱟ, ᱛᱟᱦᱚᱞᱮ ᱮᱭᱟᱭ ᱠᱚᱲᱟ ᱮᱭᱟᱭ ᱠᱩᱲᱤᱭᱟᱜ ᱵᱟᱯᱞᱟ ᱦᱩᱭᱱᱟ᱾ ᱛᱟᱦᱚᱞᱮ ᱱᱩᱭ ᱡᱮ ᱢᱩᱨᱩᱢ ᱦᱚᱯᱚᱱ ᱫᱚ ᱚᱠᱚᱭ ᱥᱚᱸᱜᱮ ᱵᱟᱯᱞᱟ ᱦᱩᱭᱩᱜ ᱛᱟᱭᱟ? ᱯᱤᱞᱪᱩ ᱦᱟᱲᱟᱢ ᱨᱮᱱ ᱦᱚᱯᱚᱱ ᱪᱷᱟᱲᱟ ᱦᱚᱸ ᱟᱨ ᱢᱤᱫᱴᱟᱝ ᱦᱚᱯᱚᱱ ᱛᱚ ᱴᱷᱟᱹᱠᱩᱨ ᱢᱩᱨᱩᱢ ᱮᱸᱜᱟ ᱛᱟᱞᱟᱛᱮ ᱠᱩᱞ ᱞᱮᱫᱮᱭᱟᱭ, ᱵᱷᱟᱸᱰᱟᱱ ᱵᱤᱱᱛᱤ ᱨᱮ ᱡᱟᱦᱟᱸ ᱵᱚᱱ ᱧᱟᱢ ᱫᱚ᱾ ᱛᱟᱦᱚᱞᱮ ᱚᱱᱟ ᱫᱚ ᱵᱟᱥᱛᱚᱵ ᱠᱟᱛᱷᱟ ᱫᱚ ᱵᱟᱝ ᱠᱟᱱᱟ᱾ ᱡᱩᱫᱤ ᱮᱭᱟᱭ ᱠᱚᱲᱟ ᱮᱭᱟᱭ ᱠᱩᱲᱤ ᱜᱮ ᱠᱟᱛᱷᱟ ᱛᱟᱦᱮᱸ ᱠᱚᱜᱼᱟ, ᱛᱟᱦᱚᱞᱮ ᱟᱵᱚᱣᱟᱜ ᱡᱚᱢᱥᱤᱢ ᱵᱤᱱᱛᱤ ᱨᱮᱱᱟᱜ ᱡᱟᱦᱟᱸ ᱥᱮᱨᱮᱧ ᱢᱮᱱᱟᱜ ᱫᱚ, ᱟᱵᱚᱣᱟᱜ ᱵᱟᱦᱟ ᱥᱮᱨᱮᱧ ᱢᱮᱱᱟᱜ ᱫᱚ, ᱟᱵᱚᱣᱟᱜ ᱠᱟᱛᱷᱟ ᱢᱮᱱᱟᱜ ᱫᱚ, ᱱᱚᱣᱟ ᱠᱟᱛᱷᱟ ᱨᱮ ᱱᱚᱣᱟ ᱨᱮᱱᱟᱜ ᱟᱵᱚ ᱵᱟᱹᱲᱛᱤ ᱚᱱᱟ ᱠᱟᱛᱷᱟ ᱚᱨᱥᱚᱝ ᱦᱮᱡ ᱠᱚᱜᱼᱟ᱾ ᱟᱵᱚ ᱪᱮᱫ ᱵᱚᱱ ᱞᱟᱹᱭᱫᱟ? ᱡᱮ ᱢᱚᱬᱮ ᱠᱚᱫᱚ ᱢᱚᱬᱮ ᱵᱚᱭᱦᱟ ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ, ᱵᱟᱦᱟ ᱨᱮᱵᱚᱱ ᱥᱮᱨᱮᱧ ᱮᱫᱟ᱾ ᱥᱤᱥᱤᱨᱡᱚᱱ ᱨᱟᱹᱲ ᱢᱚᱬᱮ ᱠᱚ ᱛᱩᱨᱩᱭ ᱠᱚᱣᱟᱜ ᱠᱟᱛᱷᱟ ᱵᱚᱱ ᱟᱵᱚ ᱵᱚᱱ ᱱᱚᱰᱮ ᱵᱚᱱ ᱵᱚᱱᱫᱚᱱᱟᱜ ᱠᱟᱱᱟ, ᱟᱨᱟᱫᱷᱚᱱᱟᱜ ᱠᱟᱱᱟ, ᱞᱟᱹᱭᱟᱜ ᱠᱟᱱᱟ ᱵᱚᱱ ᱥᱮᱨᱮᱧ ᱨᱮ, ᱨᱟᱦᱟ ᱨᱮ, ᱡᱮ ᱢᱚᱬᱮ ᱠᱚᱫᱚ ᱢᱚᱬᱮ ᱵᱚᱭᱦᱟ ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ, ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱥᱤᱫᱩᱵ ᱟᱠᱟᱱ ᱛᱩᱨᱩᱭ ᱠᱚᱫᱚ, ᱛᱤ ᱨᱮᱠᱚ ᱫᱚᱲᱚᱢ ᱟᱠᱟᱫ ᱠᱷᱩᱞᱤ ᱯᱟᱹᱣᱨᱟᱹ, ᱛᱤ ᱨᱮᱠᱚ ᱥᱤᱫᱩᱵ ᱟᱠᱟᱫ ᱰᱟᱦᱟᱨ ᱡᱤᱨᱟᱹ᱾ ᱠᱷᱩᱞᱤ ᱯᱟᱹᱣᱨᱟᱹ ᱫᱚ ᱥᱟᱹᱜᱩᱱ ᱥᱩᱯᱟᱹᱨᱤ ᱨᱮᱱᱟᱜ ᱫᱟᱜ ᱠᱟᱱᱟ, ᱱᱚᱣᱟ ᱫᱚ ᱟᱵᱚ ᱯᱟᱹᱣᱨᱟᱹ ᱫᱚ ᱵᱟᱝ ᱠᱟᱱᱟ᱾ ᱟᱨ ᱰᱟᱦᱟᱨ ᱡᱤᱨᱟᱹ ᱫᱚ ᱢᱮᱛᱷᱤ ᱠᱟᱱᱟ, ᱱᱚᱣᱟ ᱫᱚ ᱡᱤᱨᱟᱹ ᱫᱚ ᱵᱟᱝ ᱠᱟᱱᱟ᱾ ᱛᱟᱦᱚᱞᱮ ᱱᱚᱜᱼᱚᱭ ᱱᱩᱠᱩ ᱟᱠᱚ ᱢᱚᱬᱮ ᱠᱚᱫᱚ ᱟᱵᱚ ᱥᱮᱨᱮᱧ ᱨᱮ ᱱᱚᱣᱟ ᱵᱚᱱ ᱧᱟᱢ ᱮᱫᱟ᱾ ᱮᱵᱟᱨ ᱱᱩᱭ ᱡᱮ ᱢᱚᱬᱮ ᱠᱚ ᱛᱩᱨᱩᱭ ᱠᱚᱣᱟᱜ ᱡᱟᱦᱟᱸ ᱟᱵᱚ ᱠᱷᱚᱸᱰ ᱢᱮᱱᱟᱜ ᱫᱚ, ᱛᱟᱦᱚᱞᱮ ᱚᱱᱟ ᱫᱚ ᱮᱭᱟᱭ, ᱢᱚᱬᱮ ᱠᱚ ᱛᱩᱨᱩᱭ ᱠᱚᱣᱟᱜ ᱧᱩᱛᱩᱢ ᱛᱮᱜᱮ ᱠᱷᱚᱸᱰ ᱢᱮᱱᱟᱜᱼᱟ᱾ ᱮᱭᱟᱭ ᱠᱚ ᱟᱨ ᱮᱭᱟᱭ ᱠᱚᱣᱟᱜ ᱚᱱᱠᱟᱱ ᱠᱷᱚᱸᱰ ᱫᱚ ᱟᱵᱚᱣᱟᱜ ᱵᱟᱹᱱᱩᱜ ᱛᱟᱵᱚᱱᱟ᱾ ᱢᱚᱬᱮ ᱠᱚ ᱛᱩᱨᱩᱭ ᱠᱚ ᱴᱷᱟᱹᱠᱩᱨ ᱥᱤᱨᱡᱚᱱ ᱨᱮ ᱢᱚᱬᱮ ᱜᱚᱴᱟᱝ ᱡᱚᱲ ᱫᱚ ᱡᱚᱲ ᱡᱚᱲᱮ ᱠᱩᱞ ᱠᱮᱫ ᱠᱚᱣᱟ, ᱡᱟᱣᱟᱛᱮ ᱠᱚ ᱥᱚᱛᱚᱜ ᱠᱮᱫ ᱠᱚᱣᱟ, ᱢᱤᱫ ᱠᱚᱲᱟ ᱢᱤᱫ ᱠᱩᱲᱤ᱾ ᱛᱟᱦᱚᱞᱮ ᱩᱱᱤ ᱢᱟᱨᱟᱝ ᱠᱚᱲᱟ ᱫᱚ ᱞᱤᱴᱟᱹ ᱠᱟᱹᱛᱨᱤ, ᱞᱤᱴᱟᱹᱭᱤᱡ ᱜᱚᱲᱚᱢ ᱠᱟᱱᱟᱭ, ᱢᱟᱨᱟᱝ ᱠᱩᱲᱤ ᱫᱚ ᱪᱷᱤᱛᱟᱹ, ᱩᱱᱤ ᱫᱚ ᱡᱟᱦᱮᱨ ᱮᱨᱟᱭᱤᱡ ᱜᱚᱲᱚᱢ ᱠᱟᱱᱟᱭ᱾ ᱱᱚᱝᱠᱟ ᱱᱩᱠᱩ ᱟᱨᱚ ᱮᱴᱟᱜ ᱮᱴᱟᱜ ᱵᱚᱸᱜᱟ ᱨᱮᱱ ᱜᱮ ᱜᱚᱲᱚᱢ ᱯᱟᱦᱴᱟ ᱠᱚ ᱦᱟᱛᱟᱣ ᱠᱮᱫᱟ᱾ ᱱᱚᱣᱟ ᱢᱩᱫᱽᱨᱮ ᱛᱟᱭᱚᱢ ᱫᱟᱨᱟᱢ ᱨᱮ ᱡᱚᱠᱷᱚᱱ ᱢᱟᱹᱱᱢᱤ ᱟᱹᱭᱩᱨ ᱥᱩᱛᱩᱜ ᱞᱟᱹᱜᱤᱫ ᱢᱟᱹᱱᱢᱤᱭᱟᱜ ᱱᱚᱣᱟ ᱡᱮ ᱜᱚᱡ ᱜᱩᱨ ᱨᱮᱱᱟᱜ ᱠᱟᱹᱢᱤ ᱦᱚᱨᱟ ᱪᱚᱞ ᱞᱟᱹᱜᱤᱫ, ᱱᱚᱣᱟ ᱨᱮᱱᱟᱜ ᱠᱟᱛᱷᱟ ᱢᱟᱹᱱᱢᱤ ᱛᱟᱞᱟᱨᱮ ᱥᱤᱥᱤᱨᱡᱚᱱ ᱨᱟᱹᱲ ᱨᱮᱱᱟᱜ ᱜᱚᱡ ᱜᱩᱨ ᱠᱟᱛᱷᱟ ᱪᱚᱞ ᱞᱟᱹᱜᱤᱫ ᱴᱷᱟᱹᱠᱩᱨ ᱟᱨ ᱢᱤᱫᱴᱟᱝ ᱠᱚᱲᱟᱭ ᱥᱤᱨᱡᱚᱱ ᱠᱮᱫᱮᱭᱟ᱾ ᱱᱩᱭ ᱫᱚ ᱠᱟᱨᱟᱢ ᱵᱤᱱᱛᱤ ᱨᱮ, ᱟᱵᱚ ᱵᱷᱟᱸᱰᱟᱱ ᱵᱤᱱᱛᱤ ᱨᱮᱵᱚᱱ ᱧᱟᱢᱮᱭᱟ᱾ ᱱᱩᱭ ᱫᱚ ᱟᱵᱚ ᱢᱩᱨᱩᱢ ᱮᱸᱜᱟ ᱦᱚᱯᱚᱱ ᱨᱮ, ᱢᱩᱨᱩᱢ ᱮᱸᱜᱟ ᱨᱩᱯ ᱨᱮ ᱴᱷᱟᱹᱠᱨᱟᱹᱱᱟᱜ ᱢᱤᱫᱴᱟᱝ ᱚᱨᱥᱚᱝ ᱢᱚᱧᱪᱚᱯᱩᱨᱤ ᱨᱮ ᱟᱬᱜᱚᱭᱮᱱᱟ, ᱩᱢᱩᱞ ᱟᱬᱜᱚᱭᱮᱱᱟ᱾ ᱴᱷᱟᱹᱠᱩᱨᱟᱜ ᱡᱟᱦᱟᱸ ᱡᱤᱣᱤ ᱨᱮᱱᱟᱜ ᱫᱟᱲᱮ ᱚᱝ ᱛᱮ ᱫᱷᱩᱵᱤ ᱛᱟᱥᱟᱫ ᱨᱮ, ᱢᱤᱫᱴᱟᱝ ᱫᱷᱩᱵᱤ ᱜᱷᱟᱥ ᱨᱮ ᱥᱤᱥᱤᱨ ᱪᱚᱴ ᱨᱮ ᱚᱝ ᱛᱮ ᱮᱨ ᱠᱮᱫᱟ᱾ ᱱᱚᱣᱟ ᱟᱹᱛᱤᱧ ᱠᱟᱛᱮᱫ ᱢᱩᱨᱩᱢ ᱱᱩᱭ ᱯᱟᱹᱴᱷᱤ ᱦᱟᱢᱟᱞ ᱮᱱᱛᱮ ᱢᱤᱫᱴᱟᱝ ᱢᱟᱹᱱᱢᱤ ᱡᱚᱱᱚᱢ ᱠᱮᱫᱮᱭᱟ᱾ ᱱᱩᱭ ᱜᱮ ᱢᱩᱨᱢᱩ ᱦᱚᱲ ᱨᱮᱱ ᱢᱩᱨᱩᱢ ᱮᱸᱜᱟᱱ ᱦᱚᱯᱚᱱ ᱠᱷᱟᱹᱛᱤᱨ ᱛᱮ ᱢᱩᱨᱢᱩ ᱵᱚᱱ ᱢᱮᱛᱟᱭᱟ᱾ ᱴᱷᱟᱹᱠᱩᱨ ᱨᱮᱱ ᱥᱚᱡᱷᱟᱥᱚᱡᱷᱤ ᱚᱨᱥᱚᱝ ᱦᱚᱛᱮᱡ ᱛᱮ ᱟᱵᱚ ᱫᱚ ᱱᱩᱭ ᱫᱚ ᱢᱩᱨᱢᱩ ᱴᱷᱟᱹᱠᱩᱨ ᱵᱚᱱ ᱢᱮᱛᱟᱭᱟ᱾ ᱛᱟᱦᱚᱞᱮ ᱱᱩᱠᱩ ᱡᱮ ᱢᱚᱬᱮ ᱠᱚᱲᱟ ᱠᱚ ᱦᱩᱭᱱᱟ, ᱢᱚᱬᱮ ᱠᱚᱲᱟ ᱡᱚᱠᱷᱚᱱ ᱵᱤᱨ ᱨᱮ ᱥᱩᱲᱩᱠᱩᱡ ᱵᱤᱨ ᱨᱮ ᱟᱨ ᱠᱷᱟᱸᱰᱮᱨᱟ ᱵᱤᱨ ᱨᱮ ᱠᱩᱲᱤ ᱠᱚ ᱥᱩᱲᱩᱠᱩᱡ ᱵᱤᱨ ᱨᱮ, ᱠᱚᱲᱟ ᱠᱚ ᱠᱷᱟᱸᱰᱮᱨᱟ ᱵᱤᱨ ᱨᱮ ᱴᱷᱟᱹᱠᱩᱨᱟᱜ ᱢᱟᱱᱮ ᱠᱟᱛᱷᱟ ᱞᱮᱠᱟ ᱛᱮᱜᱮ ᱞᱤᱴᱟᱹᱭ ᱟᱫ ᱠᱮᱫ ᱠᱚᱫᱚ, ᱛᱟᱦᱚᱞᱮ ᱱᱩᱠᱩ ᱨᱮᱱ ᱢᱚᱫᱽᱫᱷᱮ ᱛᱩᱨᱩᱭ ᱠᱚ ᱴᱷᱮᱱ ᱢᱤᱫᱴᱟᱝ ᱠᱩᱲᱤ ᱫᱚ ᱱᱟᱵᱟᱞᱤᱠᱟᱭ ᱛᱟᱦᱮᱸᱭᱮᱱᱟ᱾ ᱢᱚᱬᱮ ᱡᱚᱲ ᱡᱚᱲ ᱠᱚ ᱦᱩᱭᱱᱟ, ᱢᱤᱫᱴᱟᱝ ᱠᱩᱲᱤ ᱫᱚ ᱮᱥᱠᱟᱨᱮ ᱠᱩᱞ ᱞᱮᱫᱮᱭᱟ᱾ ᱱᱩᱭ ᱡᱟᱦᱟᱸ ᱮᱥᱠᱟᱨᱮ ᱠᱩᱞ ᱞᱮᱫᱮᱭᱟ, ᱱᱩᱭ ᱜᱮ ᱢᱩᱨᱢᱩ ᱦᱚᱲ ᱥᱚᱸᱜᱮ ᱱᱩᱭᱟᱜ ᱫᱚ ᱧᱟᱯᱟᱢ ᱦᱩᱭ ᱞᱮᱱᱟ, ᱱᱚᱣᱟ ᱵᱷᱟᱸᱰᱟᱱ ᱵᱤᱱᱛᱤ ᱨᱮ ᱵᱟᱯᱞᱟ ᱦᱩᱭᱱᱟ᱾ ᱛᱟᱦᱚᱞᱮ ᱱᱩᱭ ᱢᱚᱬᱮ ᱠᱚ ᱢᱚᱫᱽᱫᱷᱮ ᱨᱮ ᱡᱟᱦᱟᱸᱭ ᱟᱠᱚ ᱪᱟᱯᱟᱠᱤᱭᱟᱹ ᱵᱟᱲᱮ ᱵᱩᱴᱟᱹ ᱨᱮ ᱟᱫ ᱠᱟᱛᱮᱫ ᱠᱚ ᱧᱟᱯᱟᱢᱮᱱ ᱫᱚ, ᱢᱤᱫᱴᱟᱝ ᱢᱩᱨᱩᱢ ᱮᱸᱜᱟ ᱚᱱᱛᱮ ᱛᱩᱧ ᱠᱮᱫᱮᱭᱟ ᱠᱚ, ᱩᱱᱤ ᱥᱟᱹᱞ ᱠᱚᱠᱚ ᱩᱱᱠᱩ ᱛᱟᱞᱟᱥ ᱛᱮᱠᱚ ᱫᱟᱹᱲ ᱠᱮᱫᱟ ᱠᱚ, ᱢᱩᱨᱩᱢ ᱮᱸᱜᱟ ᱢᱟᱭᱟᱢ ᱯᱤᱪᱷᱟᱹ ᱠᱟᱛᱮᱫ ᱢᱩᱡ ᱠᱚᱠᱚ ᱛᱤᱨᱭᱟᱹᱣᱮᱱ ᱫᱚ, ᱚᱸᱰᱮ ᱠᱟᱛᱮᱫ ᱡᱟᱦᱟᱸ ᱠᱚ ᱧᱟᱯᱟᱢ ᱮᱱ ᱫᱚ, ᱩᱱᱤ ᱦᱩᱰᱤᱧ ᱠᱩᱲᱤ ᱫᱚ ᱱᱟᱵᱟᱞᱤᱠᱟᱭ ᱛᱟᱦᱮᱸ ᱠᱟᱱᱛᱮ ᱩᱱᱤᱜᱮ ᱛᱟᱭᱚᱢ ᱫᱟᱨᱟᱢ ᱨᱮᱠᱚ ᱛᱮᱛᱨᱮ ᱠᱩᱲᱤ ᱞᱮᱫᱮᱭᱟ᱾ ᱡᱮ ᱱᱩᱭᱟᱜ ᱞᱤᱴᱟᱹᱭ ᱢᱮᱱ ᱠᱮᱫᱟ, ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱡᱷᱚᱛᱚ ᱟᱹᱠᱤᱱᱟᱜ ᱠᱷᱟᱹᱯᱟᱹᱨᱤ ᱵᱟᱹᱜᱤ ᱠᱟᱛᱮᱫ, ᱠᱟᱹᱭᱡᱟᱹ ᱦᱤᱲᱤᱧ ᱠᱟᱛᱮᱫ ᱜᱤᱫᱽᱨᱟᱹ ᱠᱚ ᱟᱫ ᱮᱱᱠᱷᱟᱱ ᱯᱟᱸᱡᱟ ᱠᱤᱱ ᱪᱟᱞᱟᱣ ᱮᱱᱟ᱾ ᱩᱱ ᱥᱚᱢᱚᱭ ᱥᱮᱨᱢᱟ ᱯᱟᱹᱨ ᱠᱷᱚᱱ ᱛᱚᱲᱮ ᱥᱩᱛᱟᱹᱢ ᱛᱮ ᱞᱤᱴᱟᱹᱭ ᱟᱬᱜᱚᱭᱮᱱᱟ᱾ ᱞᱤᱴᱟᱹᱭ ᱢᱮᱛᱟᱫ ᱠᱤᱱᱟ, "ᱵᱟᱝ ᱵᱟᱹᱲᱤᱡ ᱟᱠᱟᱱᱟ, ᱪᱚᱞᱚ ᱱᱩᱠᱤᱱ ᱚᱲᱟᱜ ᱨᱮ ᱫᱟᱨᱟᱢ ᱤᱫᱤ ᱠᱤᱱ ᱛᱟᱵᱚᱱ ᱢᱮ, ᱪᱚᱞᱚ᱾ ᱟᱨ ᱱᱩᱭ ᱱᱩᱭ ᱡᱟᱦᱟᱸ ᱦᱩᱰᱤᱧ ᱢᱮᱱᱟᱭ ᱫᱚ, ᱵᱟᱹᱨᱜᱤᱞᱮ ᱛᱟᱦᱮᱱ ᱫᱚ, ᱱᱩᱭ ᱜᱮ ᱟᱵᱚ ᱛᱮᱛᱨᱮ ᱠᱩᱲᱤ ᱠᱟᱛᱮ ᱱᱩᱭ ᱛᱮ ᱟᱵᱚ ᱥᱩᱱᱩᱢ ᱥᱟᱥᱟᱝ ᱵᱚᱱ ᱚᱡᱚᱜ ᱠᱤᱱ ᱛᱮ ᱥᱮᱨᱢᱟᱯᱩᱨᱤ ᱨᱮᱱ ᱫᱮᱵᱟᱞᱳᱠ ᱠᱚ ᱵᱟᱯᱞᱟᱜ ᱠᱟᱱᱟ, ᱪᱮᱞᱮ ᱟᱵᱚ ᱵᱚᱱ ᱵᱟᱯᱞᱟ ᱠᱚᱣᱟ᱾" ᱛᱟ ᱱᱩᱠᱤᱱ ᱚᱸᱰᱮ ᱠᱤᱱ ᱵᱟᱯᱞᱟ ᱠᱮᱫ ᱠᱚᱛᱮ ᱦᱚᱨ ᱨᱮᱠᱚ ᱚᱱᱠᱟ ᱰᱟᱦᱟᱨ ᱫᱷᱩᱲᱤ ᱛᱮᱠᱚ ᱟᱨᱟᱜ ᱞᱮᱱᱟ ᱠᱚ, ᱤᱛᱩᱫ ᱥᱤᱸᱫᱩᱨ ᱞᱮᱱᱟ, ᱫᱟᱨᱟᱢ ᱠᱮᱫ ᱠᱚᱣᱟ ᱠᱤᱱ᱾ ᱟᱨ ᱚᱲᱟᱜ ᱨᱮ ᱥᱮᱱ ᱠᱟᱛᱮ ᱩᱱᱤ ᱢᱤᱫᱴᱟᱝ ᱛᱮᱛᱨᱮ, ᱩᱱᱤ ᱦᱩᱰᱤᱧ ᱠᱩᱲᱤ ᱛᱮ ᱥᱩᱱᱩᱢ ᱥᱟᱥᱟᱝ ᱚᱡᱚᱜ ᱠᱟᱛᱮ, ᱥᱩᱱᱩᱢ ᱥᱟᱥᱟᱝ ᱪᱮᱫ ᱠᱟᱱᱟ? ᱥᱟᱥᱟᱝ ᱫᱚ ᱫᱮᱵᱟᱞᱳᱠ ᱨᱮᱱ ᱥᱮᱨᱢᱟᱯᱩᱨ ᱨᱮ ᱴᱷᱟᱹᱠᱩᱨ ᱟᱨ ᱴᱷᱟᱹᱠᱨᱟᱹᱱᱟᱜ ᱚᱝᱜᱚ ᱨᱮ ᱥᱚᱵᱷᱟ ᱠᱟᱛᱮ ᱱᱩᱠᱤᱱ ᱚᱝᱜᱚ ᱨᱮᱱᱟᱜ ᱥᱚᱵᱷᱟᱭ ᱵᱟᱹᱲᱛᱤ ᱠᱮᱫᱟ ᱠᱤᱱᱟ᱾ ᱛᱟᱦᱞᱮ ᱚᱱᱟ ᱢᱚᱧᱪᱚᱯᱩᱨ ᱨᱮ ᱚᱱᱟ ᱵᱷᱟᱵᱽ ᱨᱮ ᱟᱵᱚ ᱩᱱᱤ ᱚᱡᱚᱜ ᱠᱟᱛᱮ ᱦᱩᱭᱱᱟ᱾ ᱛᱟᱨ ᱯᱚᱨᱚᱵᱚᱨᱛᱤ ᱠᱟᱞ ᱩᱱᱤ ᱯᱩᱸᱲ ᱜᱮ ᱡᱚᱠᱷᱚᱱ ᱦᱟᱨᱟᱭᱮᱱᱟ, ᱤᱱ ᱛᱮᱜᱮ ᱦᱟᱹᱱᱤ ᱤᱭᱟᱹ ᱠᱚ ᱟᱹᱜᱩ ᱠᱚ ᱦᱟᱞᱟᱝ ᱟᱹᱜᱩ ᱠᱮᱫᱮᱭᱟ ᱠᱚ, ᱚᱱᱟ ᱵᱷᱟᱸᱰᱟᱱ ᱵᱤᱱᱛᱤ ᱨᱮᱱᱟᱜ ᱦᱤᱸᱥ ᱞᱮᱠᱟᱛᱮ ᱚᱸᱰᱮᱱᱟᱜ ᱡᱟᱦᱟᱸ ᱵᱟᱦᱟ ᱵᱟᱸᱫᱮ ᱨᱮᱱᱟᱜ ᱵᱟᱦᱟ ᱡᱚᱢ ᱛᱮ ᱩᱱᱤ ᱠᱚ ᱵᱷᱚᱥᱟ ᱜᱚᱡ ᱠᱮᱫᱮ ᱫᱚ ᱢᱩᱨᱩᱢ ᱮᱸᱜᱟ᱾ ᱟᱨ ᱩᱱᱤᱭᱟᱜ ᱡᱤᱞ ᱦᱟᱹᱴᱤᱧ ᱟᱹᱜᱩ ᱠᱮᱫ ᱫᱚ, ᱩᱱᱤ ᱠᱚ ᱜᱤᱫᱽᱨᱟᱹ ᱠᱚ ᱥᱚᱛᱚᱜ ᱟᱹᱜᱩ ᱠᱮᱫᱮ, ᱟᱠᱚ ᱚᱲᱟᱜ ᱨᱮᱠᱚ ᱫᱚᱦᱚ ᱠᱮᱫᱮ, ᱜᱩᱛᱤ ᱠᱮᱫᱮᱭᱟ ᱠᱚ᱾ ᱱᱩᱭ ᱴᱷᱮᱱ ᱜᱮ ᱛᱟᱭᱚᱢ ᱫᱟᱨᱟᱢ ᱨᱮ ᱩᱱᱠᱩ ᱡᱟᱦᱟᱸᱭ ᱛᱩᱨᱩᱭ ᱨᱮᱱ ᱢᱩᱪᱟᱹᱫ ᱠᱩᱲᱤ ᱛᱟᱦᱮᱸ ᱠᱟᱱ ᱫᱚ, ᱯᱩᱸᱲᱜᱤ ᱛᱟᱦᱮᱸ ᱠᱟᱱ ᱫᱚ, ᱡᱟᱦᱟᱸ ᱫᱚ ᱵᱟᱹᱨᱤ ᱵᱟᱹᱨᱰᱤ, ᱵᱟᱹᱨᱩ ᱵᱟᱹᱨᱰᱤ ᱠᱚ ᱢᱮᱛᱟᱭ ᱛᱟᱦᱮᱸᱫ, ᱵᱟᱹᱨᱩ ᱥᱩᱱᱩᱢ ᱚᱡᱚᱜ ᱛᱮ ᱱᱩᱭ ᱫᱚ ᱚᱱᱠᱟ ᱦᱚᱲᱢᱚ ᱪᱚᱠ ᱪᱚᱠ ᱛᱟᱦᱮᱸ ᱞᱮᱱ ᱛᱟᱭ ᱠᱷᱟᱹᱛᱤᱨ ᱛᱮ, ᱮᱵᱚᱝ ᱵᱚᱸᱜᱟ ᱠᱩᱲᱤ, ᱚᱱᱟ ᱠᱩᱲᱤ ᱜᱮ ᱛᱟᱦᱮᱸ ᱞᱮᱱ ᱠᱷᱟᱹᱛᱤᱨ ᱛᱮ ᱱᱩᱭ ᱫᱚ ᱵᱟᱹᱨᱩ ᱵᱟᱹᱨᱰᱤ ᱠᱚ ᱢᱮᱛᱟᱭ ᱠᱟᱱᱟ᱾ ᱩᱱᱤ ᱥᱚᱸᱜᱮ ᱱᱩᱭᱟᱜ ᱵᱟᱯᱞᱟ ᱦᱩᱭ ᱞᱮᱱᱟ᱾ ᱛᱟᱦᱞᱮ ᱱᱚᱜᱼᱚᱭ ᱟᱵᱚᱱ ᱚᱱᱟᱜᱮ ᱱᱩᱠᱩ ᱢᱚᱬᱮ ᱠᱚ ᱛᱩᱨᱩᱭ ᱠᱚᱣᱟᱜ ᱠᱷᱚᱸᱰ ᱢᱮᱱᱟᱜ ᱛᱟᱵᱚᱱᱟ, ᱱᱩᱠᱩᱣᱟᱜ ᱫᱚ ᱧᱩᱛᱩᱢ ᱢᱮᱱᱟᱜᱼᱟ, ᱱᱩᱠᱩᱣᱟᱜ ᱥᱮᱨᱮᱧ ᱢᱮᱱᱟᱜᱼᱟ᱾ ᱥᱟᱛ ᱠᱚᱲᱟ ᱥᱟᱛ ᱠᱩᱲᱤ ᱫᱚ ᱢᱤᱫᱴᱮᱱ ᱩᱯᱟᱠᱷᱟᱱ ᱠᱚ ᱵᱮᱱᱟᱣ, ᱡᱟᱫᱚᱵ ᱯᱟᱴᱠᱟᱨ ᱱᱚᱣᱟ ᱠᱟᱛᱷᱟ ᱠᱚ ᱪᱚᱞ ᱠᱮᱫᱟ᱾ ᱡᱮ ᱩᱱᱤ ᱤᱫᱤ ᱠᱮᱫ, ᱠᱚᱲᱟ ᱤᱫᱤ ᱠᱮᱫ ᱠᱚᱣᱟ ᱥᱟᱛ ᱵᱤᱴᱤ, ᱩᱱᱤ ᱫᱚ ᱥᱟᱛ ᱵᱮᱴᱟ, ᱱᱩᱠᱤᱱ ᱠᱤᱱ ᱤᱭᱟᱹ ᱠᱮᱫᱟ ᱚᱱᱠᱟ᱾ ᱫᱤᱭᱮ ᱚᱱᱟᱨᱮ ᱟᱵᱚ ᱢᱚᱬᱮ ᱠᱚ ᱛᱩᱨᱩᱭ ᱠᱚᱣᱟᱜ ᱫᱚ ᱥᱮᱨᱮᱧ ᱨᱮᱵᱚᱱ ᱧᱟᱢ ᱮᱫᱟ᱾ ᱱᱩᱠᱩ ᱜᱮ ᱟᱵᱚᱨᱮᱱ ᱫᱚ ᱦᱟᱯᱲᱟᱢ ᱵᱚᱸᱜᱟ ᱠᱟᱱᱟ ᱠᱚ᱾ ᱪᱮᱫᱟᱜ ᱦᱟᱯᱲᱟᱢ ᱵᱚᱸᱜᱟ ᱠᱟᱱᱟ ᱠᱚ? ᱱᱩᱠᱩ ᱟᱵᱚᱣᱟᱜ ᱠᱷᱚᱸᱰ ᱢᱩᱪᱟᱹᱫ ᱨᱮ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱩᱪᱟᱹᱫ ᱨᱮ ᱢᱚᱬᱮ ᱠᱚ ᱛᱩᱨᱩᱭ ᱠᱚᱠᱚ ᱦᱟᱛᱟᱣᱟ᱾ ᱱᱩᱠᱩ ᱢᱚᱬᱮ ᱠᱚ ᱛᱩᱨᱩᱭ ᱠᱚᱜᱮ ᱱᱩᱠᱩ ᱫᱚ ᱟᱵᱚ ᱥᱚᱢᱟᱡᱽ ᱨᱮ ᱵᱚᱸᱜᱟᱜ ᱠᱟᱹᱢᱤ ᱠᱚ ᱪᱚᱞ ᱞᱮᱫᱟ᱾ ᱱᱩᱠᱩ ᱫᱚ ᱞᱤᱴᱟᱹ ᱥᱚᱸᱜᱮ ᱠᱚ ᱫᱩᱲᱩᱵ ᱛᱤᱸᱜᱩᱱ ᱠᱟᱱ ᱠᱷᱟᱹᱛᱤᱨ ᱛᱮ, ᱡᱟᱦᱮᱨ ᱮᱨᱟ ᱨᱮᱱ ᱜᱚᱲᱚᱢ ᱠᱟᱱᱟ ᱠᱚ, ᱞᱤᱴᱟᱹ ᱨᱮᱱ ᱜᱚᱲᱚᱢ ᱠᱟᱱᱟ ᱠᱚ, ᱱᱚᱝᱠᱟ ᱠᱷᱟᱹᱛᱤᱨ ᱛᱮ ᱱᱩᱠᱩ ᱫᱚ ᱵᱚᱸᱜᱟ ᱠᱟᱱ ᱜᱮᱭᱟ ᱠᱚ᱾ ᱚᱱᱟᱛᱮ ᱱᱩᱠᱩ ᱫᱚ ᱟᱵᱚ ᱢᱟᱹᱱᱢᱤ ᱫᱚ ᱚᱱᱟ ᱛᱮᱜᱮ ᱩᱱᱠᱩ ᱨᱮᱱ ᱦᱚᱯᱚᱱ ᱠᱟᱱᱟ ᱵᱚᱱ ᱟᱵᱚ᱾ ᱚᱱᱟᱛᱮ ᱟᱵᱚ ᱦᱚᱲ ᱫᱚ ᱵᱚᱸᱜᱟ ᱦᱚᱯᱚᱱ ᱠᱚ ᱢᱮᱛᱟ ᱵᱚᱱᱟ, ᱫᱟᱹᱵᱤᱭᱟᱵᱚᱱ ᱡᱮ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱛᱟᱦᱞᱮ ᱚᱱᱟ ᱞᱮᱠᱟᱛᱮ ᱱᱚᱜᱼᱚᱭ ᱢᱚᱬᱮ ᱠᱚ ᱛᱩᱨᱩᱭ ᱠᱚᱣᱟᱜ ᱱᱚᱝᱠᱟ ᱠᱟᱛᱷᱟ ᱜᱮ ᱢᱮᱱᱟᱜᱼᱟ᱾ ᱟᱹᱰᱤ ᱨᱚᱠᱚᱢ ᱩᱯᱟᱠᱷᱟᱱ ᱦᱮᱡ ᱟᱠᱟᱱᱟ, ᱠᱤᱱᱛᱩ ᱵᱟᱥᱛᱚᱵ ᱠᱷᱮᱛᱨᱮ ᱱᱚᱣᱟ ᱥᱮᱨᱮᱧ ᱠᱚ ᱛᱚᱧᱪᱚᱠ ᱞᱮᱠᱷᱟᱱ ᱫᱚ, ᱥᱮᱨᱮᱧ ᱠᱚ ᱛᱩᱞᱟᱹᱡᱚᱠᱷᱟ ᱞᱮᱠᱷᱟᱱ ᱫᱚ ᱱᱚᱣᱟ ᱠᱟᱛᱷᱟ ᱵᱚᱱ ᱧᱟᱢᱟ᱾ ᱚᱱᱮ ᱚᱱᱠᱟ ᱠᱟᱛᱷᱟ᱾ ᱟᱪᱪᱷᱟ ᱜᱚᱢᱠᱮ, ᱟᱫᱚ ᱦᱟᱸᱜ ᱡᱟᱦᱟᱸ ᱢᱚᱬᱮ ᱠᱚ ᱛᱩᱨᱩᱭ ᱠᱚ, ᱡᱟᱦᱟᱸᱢ ᱞᱟᱹᱭᱮᱜᱼᱟ ᱢᱚᱬᱮ ᱠᱚᱲᱟ ᱛᱩᱨᱩᱭ ᱠᱩᱲᱤ, ᱟᱫᱚ ᱱᱩᱠᱩ ᱠᱚᱣᱟᱜ ᱧᱩᱛᱩᱢ ᱠᱚᱫᱚ ᱪᱮᱫ ᱞᱮᱠᱟ? ᱚᱠᱚᱭ ᱠᱚᱣᱟᱜ ᱪᱮᱫ ᱧᱩᱛᱩᱢ ᱛᱟᱦᱮᱸ ᱠᱟᱱᱟ? ᱦᱮᱸ, ᱦᱮᱸ᱾ ᱠᱟᱛᱷᱟ ᱦᱩᱭᱩᱜ ᱠᱟᱱᱟ, ᱱᱚᱣᱟ ᱱᱩᱠᱩᱣᱟᱜ ᱧᱩᱛᱩᱢ ᱨᱮᱱᱟᱜ ᱡᱟᱦᱟᱸ ᱠᱟᱛᱷᱟ ᱧᱮᱞ ᱞᱮᱠᱷᱟᱱ ᱟᱵᱚ ᱯᱟᱸᱡᱟ ᱛᱮᱵᱚᱱ ᱧᱟᱢᱟᱵᱚᱱ᱾ ᱱᱚᱣᱟ ᱫᱚ ᱱᱩᱭ ᱡᱚᱢᱥᱤᱢ ᱵᱤᱱᱛᱤ ᱨᱮᱱ ᱡᱟᱦᱟᱸᱭ ᱜᱩᱨᱩ ᱠᱚᱣᱟᱜ ᱠᱟᱛᱷᱟ ᱧᱟᱢ ᱟᱠᱟᱱᱟ᱾ ᱟᱵᱚ ᱱᱩᱭ ᱥᱟᱹᱫᱷᱩ ᱨᱟᱢᱪᱟᱸᱫᱽ ᱢᱩᱨᱢᱩᱣᱟᱜ ᱯᱩᱛᱷᱤ ᱨᱮᱦᱚᱸ ᱵᱚᱱ ᱧᱟᱢᱟᱵᱚᱱ᱾ ᱢᱟᱨᱟᱝᱤᱡ ᱠᱚᱲᱟ ᱫᱚ ᱞᱤᱴᱟᱹ ᱠᱟᱹᱛᱨᱤ, ᱞᱤᱴᱟᱹᱭᱤᱡ ᱜᱚᱲᱚᱢ ᱠᱟᱱᱟᱭ᱾ ᱞᱤᱴᱟᱹ ᱠᱟᱹᱛᱨᱤ, ᱵᱷᱤᱢ ᱚᱨᱡᱩᱱ, ᱞᱟᱣ ᱞᱚᱠᱠᱷᱚᱱ, ᱞᱩᱜᱩ ᱯᱩᱥᱩ, ᱨᱚᱛᱚᱱ ᱯᱚᱲᱟ᱾ ᱱᱚᱜᱼᱚᱭ ᱟᱵᱚᱣᱟᱜ ᱦᱚᱲᱟᱜ ᱧᱩᱛᱩᱢ ᱠᱟᱱᱟ᱾ ᱠᱩᱲᱤ ᱠᱚᱣᱟᱜ ᱦᱩᱭᱩᱜ ᱠᱟᱱᱟ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱹᱱᱜᱤ, ᱯᱩᱬᱜᱤ᱾ ᱛᱟᱦᱞᱮ ᱠᱚᱲᱟ ᱠᱚ ᱢᱚᱬᱮ ᱠᱚ, ᱱᱩᱠᱩ ᱢᱚᱬᱮ ᱠᱚᱲᱟ ᱟᱨ ᱩᱱᱠᱩ ᱢᱩᱨᱢᱩ ᱨᱮᱱ ᱠᱚᱲᱟ ᱦᱤᱞᱳᱜ ᱛᱩᱨᱩᱭ ᱦᱚᱲ ᱟᱠᱚ᱾ ᱛᱟᱦᱞᱮ ᱱᱩᱠᱩ ᱛᱩᱨᱩᱭ ᱠᱚᱣᱟᱜ ᱱᱚᱣᱟ ᱛᱟᱭᱚᱢ ᱫᱟᱨᱟᱢ ᱨᱮ ᱵᱟᱯᱞᱟ, ᱚᱱᱟ ᱩᱱᱠᱩ ᱞᱟᱦᱟ ᱦᱩᱭ ᱞᱮᱱᱟ, ᱱᱩᱭᱟᱜ ᱛᱟᱭᱚᱢ ᱦᱩᱭ ᱞᱮᱱᱟ᱾ ᱛᱟᱦᱞᱮ ᱚᱱᱟ ᱟᱵᱚ ᱱᱤᱭᱟᱹ ᱠᱟᱛᱷᱟ ᱨᱮᱜᱮ ᱟᱵᱚ ᱥᱮᱨᱮᱧ ᱢᱮᱱᱟᱜ ᱛᱟᱵᱚᱱᱟ᱾ ᱪᱮᱫ ᱥᱮᱨᱮᱧ ᱢᱮᱱᱟᱜᱼᱟ? ᱟᱵᱚ ᱢᱚᱱᱮ ᱠᱟᱜ ᱢᱮ, ᱡᱚᱠᱷᱚᱱ ᱵᱚᱱ ᱜᱮᱡ ᱜᱩᱨᱤᱡᱟᱵᱚᱱ, ᱪᱷᱤᱛᱟᱹ ᱫᱚ ᱦᱩᱭᱩᱜ ᱠᱟᱱᱟ ᱡᱟᱦᱮᱨ ᱮᱨᱟᱭᱤᱡ ᱜᱚᱲᱚᱢ ᱠᱟᱱᱟᱭ᱾ ᱛᱟᱦᱞᱮ ᱱᱩᱭ ᱡᱚᱛᱚ ᱠᱟᱹᱢᱤ ᱥᱮᱬᱟᱭ ᱠᱟᱱᱟ, ᱱᱩᱭᱮ ᱥᱟᱹᱜᱩᱱ ᱴᱷᱤᱞᱤ ᱫᱤᱯᱤᱞᱮ ᱥᱮᱬᱟᱭ ᱠᱟᱱᱟ, ᱱᱩᱭ ᱜᱮᱡ ᱜᱩᱨᱤᱡ ᱮ ᱥᱮᱬᱟᱭ ᱠᱟᱱᱟ᱾ ᱟᱫᱚ ᱚᱱᱟᱨᱮ ᱟᱵᱚ ᱢᱚᱱᱮ ᱠᱟᱜ ᱢᱮ, ᱡᱚᱠᱷᱚᱱ ᱵᱟᱦᱟᱜ ᱟᱵᱚᱱ, ᱵᱚᱸᱜᱟᱭᱟᱵᱚᱱ, ᱚᱱᱟ ᱵᱟᱵᱚᱱ ᱥᱮᱨᱮᱧᱟ, ᱢᱚᱪᱟ ᱛᱮᱜᱮᱧ ᱞᱟᱹᱭᱟᱜ ᱠᱟᱱᱟ᱾ ᱡᱮ ᱛᱟᱦᱟᱸ ᱨᱮᱛᱟ ᱠᱟᱛᱮ ᱵᱚᱱ ᱞᱟᱹᱭᱟ ᱡᱮ, "ᱜᱷᱩᱨᱮ ᱜᱷᱩᱨᱮ ᱥᱮᱸᱜᱮᱞᱮ ᱛᱤᱛᱤ ᱫᱚ, ᱜᱷᱩᱨᱮ ᱜᱷᱩᱨᱮ ᱟᱭᱱᱚᱢ ᱨᱚᱲᱟ ᱫᱚ, ᱪᱮᱛᱮ ᱛᱮᱫᱚ ᱪᱷᱤᱛᱟᱹᱢ ᱜᱩᱜᱩᱨᱤᱡ ᱠᱟᱱ ᱫᱚ, ᱪᱮᱛᱮ ᱛᱮᱫᱚ ᱵᱳᱭᱳ ᱦᱚᱢ ᱞᱟᱞ ᱞᱟᱢᱟᱜ ᱠᱟᱱ᱾" ᱛᱟᱦᱞᱮ ᱵᱳᱭᱳ ᱫᱚ ᱚᱠᱚᱭ ᱠᱟᱱᱟᱭ? ᱩᱱᱤ ᱫᱚ ᱡᱟᱦᱮᱨ ᱮᱨᱟ ᱠᱟᱱᱟᱭ᱾ ᱛᱚᱣᱟ ᱛᱮᱫᱚ ᱪᱷᱤᱛᱟᱹᱢ ᱜᱩᱜᱩᱨᱤᱡ ᱠᱟᱱ ᱫᱚ, ᱫᱟᱦᱮ ᱛᱮᱫᱚ ᱵᱳᱭᱳᱢ ᱞᱟᱞ ᱞᱟᱢᱟᱜ ᱠᱟᱱ᱾ ᱟᱫᱚ ᱱᱚᱜᱼᱚ ᱱᱚᱝᱠᱟ, ᱟᱛᱟᱝ ᱛᱟᱞᱟᱝ ᱪᱷᱤᱛᱟᱹ ᱦᱚ ᱥᱩᱱᱩᱢᱮ ᱥᱤᱸᱫᱩᱨ ᱫᱚ, ᱛᱮᱞᱟᱭ ᱛᱟᱞᱟᱝ ᱵᱳᱭᱳ ᱦᱚ ᱟᱭᱱᱚᱢ ᱨᱚᱲᱟ ᱫᱚ᱾ ᱛᱟᱦᱞᱮ ᱚᱱᱟ ᱟᱵᱚ ᱪᱷᱤᱛᱟᱹ ᱥᱚᱸᱜᱮ, ᱢᱟᱱᱮ ᱡᱟᱦᱮᱨ ᱮᱨᱟ ᱱᱩᱭ, ᱚᱱᱟᱛᱮ ᱟᱵᱚᱣᱟᱜ ᱫᱚ ᱵᱟᱯᱞᱟ ᱨᱮᱱᱟᱜ ᱡᱟᱦᱟᱸ ᱥᱟᱹᱜᱩᱱ ᱴᱷᱤᱞᱤ, ᱡᱚᱲ ᱥᱟᱹᱜᱩᱱ ᱴᱷᱤᱞᱤ ᱠᱟᱱᱟ᱾ ᱟᱵᱚᱣᱟᱜ ᱡᱟᱦᱟᱸ ᱵᱟᱦᱟ ᱨᱮᱱᱟᱜ ᱴᱷᱤᱞᱤ, ᱡᱚᱲ ᱥᱟᱹᱜᱩᱱ ᱴᱷᱤᱞᱤ ᱠᱟᱱᱟ᱾ ᱢᱤᱫᱴᱟᱝ ᱫᱚ ᱡᱟᱦᱮᱨ ᱮᱨᱟ ᱵᱷᱟᱵᱽ ᱨᱮ, ᱢᱤᱫᱴᱟᱝ ᱫᱚ ᱢᱟᱹᱱᱢᱤ ᱪᱷᱤᱛᱟᱹ ᱵᱷᱟᱵᱽ ᱨᱮ᱾ ᱡᱟᱦᱮᱨ ᱮᱨᱟ ᱜᱚᱲᱚᱢ ᱛᱮᱫ ᱱᱩᱭ ᱠᱩᱲᱤ ᱥᱮᱬᱟᱭ ᱠᱟᱱᱟ, ᱢᱟᱹᱱᱢᱤ ᱥᱮᱬᱟᱭ ᱠᱟᱱᱟ, ᱟᱹᱭᱩᱨᱮ ᱠᱟᱱᱟ᱾ ᱛᱟᱦᱞᱮ ᱚᱱᱟ ᱛᱮ ᱚᱱᱛᱟ ᱩᱱᱠᱤᱱ ᱫᱚ ᱟᱵᱚ ᱵᱚᱸᱜᱟ ᱦᱤᱸᱥ ᱨᱮᱱ ᱠᱟᱱᱟ, ᱱᱚᱣᱟ ᱛᱟᱠᱚ ᱧᱩᱛᱩᱢ ᱱᱩᱠᱩᱣᱟᱜ᱾ ᱦᱳᱭ, ᱟᱫᱚ ᱱᱚᱰᱮ ᱦᱟᱸᱜ ᱢᱤᱫᱴᱮᱱ ᱠᱟᱛᱷᱟᱧ ᱦᱤᱡᱩᱜᱼᱟ, ᱡᱟᱦᱟᱸ ᱫᱚ ᱢᱚᱬᱮ ᱠᱚ ᱥᱟᱶᱛᱮ ᱠᱤᱪᱷᱩ ᱦᱟᱸᱜ ᱢᱤᱫᱴᱮᱱ ᱟᱵᱚᱣᱟᱜ ᱟᱹᱲᱟᱹ ᱠᱚ ᱢᱮᱥᱟ ᱢᱮᱱᱟᱜᱼᱟ, ᱡᱟᱦᱟᱸ ᱫᱚ ᱟᱹᱛᱩ ᱢᱚᱬᱮ ᱦᱚᱲ᱾ ᱦᱮᱸ᱾ ᱟᱨ ᱢᱟᱹᱡᱷᱤ ᱢᱟᱵᱚᱱ ᱞᱟᱹᱭᱮᱫ ᱜᱮᱭᱟ ᱥᱮᱫᱟᱭ ᱠᱷᱚᱱ ᱜᱮ ᱢᱟᱹᱡᱷᱤ, ᱢᱟᱹᱡᱷᱤ, ᱢᱮᱱᱠᱷᱟᱱ ᱩᱱᱠᱩ ᱡᱟᱦᱟᱸᱭ ᱯᱟᱨᱟᱱᱤᱠ, ᱜᱚᱰᱮᱛ, ᱡᱚᱜᱽ ᱢᱟᱹᱡᱷᱤ, ᱱᱩᱠᱩ ᱠᱚᱫᱚ ᱚᱠᱟ ᱠᱷᱚᱱ ᱠᱚ ᱦᱮᱡ ᱮᱱ ᱛᱟᱵᱚᱱᱟ? ᱛᱤᱥ ᱠᱷᱚᱱ ᱥᱟᱶᱛᱟ ᱨᱮ ᱱᱩᱠᱩ ᱠᱚᱣᱟᱜ ᱢᱟᱹᱱ ᱦᱮᱡ ᱟᱠᱟᱱᱟ? ᱦᱳᱭ, ᱱᱚᱣᱟ ᱫᱚ ᱦᱟᱱᱮ ᱯᱷᱮᱰ ᱠᱷᱚᱱᱟᱜ ᱜᱮ ᱩᱱᱠᱩ ᱢᱚᱬᱮ ᱠᱚ ᱡᱟᱦᱟᱸᱭ ᱢᱮᱱᱟᱜ ᱠᱚᱫᱚ, ᱢᱚᱬᱮ ᱠᱚ, ᱚᱱᱟ ᱢᱚᱬᱮ ᱦᱚᱲᱟᱜ ᱜᱮ ᱟᱵᱚ ᱯᱚᱫᱽ ᱢᱮᱱᱟᱜᱼᱟ᱾ ᱱᱩᱠᱩ ᱫᱚ ᱞᱤᱴᱟᱹ, ᱱᱩᱠᱩ ᱢᱚᱬᱮ ᱦᱚᱲ ᱜᱮ ᱟᱹᱛᱩ ᱢᱟᱹᱡᱷᱤ ᱵᱮᱱᱟᱣ ᱞᱮᱫ ᱠᱚᱣᱟ᱾ ᱢᱟᱨᱟᱝᱤᱡ ᱞᱤᱴᱟᱹ ᱠᱟᱹᱛᱨᱤ ᱫᱚᱭ ᱢᱟᱹᱡᱷᱤᱭᱮᱱᱟ᱾ ᱛᱟᱞᱟᱭᱤᱡ ᱫᱚ ᱡᱟᱦᱟᱸᱭ ᱵᱷᱤᱢ ᱚᱨᱡᱩᱱ, ᱱᱩᱭ ᱫᱚᱭ ᱯᱟᱨᱟᱱᱤᱠ ᱮᱱᱟ᱾ ᱞᱟᱣ ᱞᱚᱠᱠᱷᱚᱱ, ᱩᱱᱤ ᱠᱷᱚᱱ ᱦᱩᱰᱤᱧᱤᱡ ᱡᱟᱦᱟᱸᱭ, ᱱᱩᱭ ᱦᱩᱭᱩᱜ ᱠᱟᱱᱟ ᱡᱚᱜᱽ ᱢᱟᱹᱡᱷᱤᱭᱮᱱᱟ᱾ ᱞᱩᱜᱩ ᱯᱩᱥᱩ ᱫᱚᱭ, ᱩᱱᱤ ᱨᱚᱛᱚᱱ ᱯᱚᱲᱟ ᱫᱚᱭ ᱱᱟᱭᱠᱮᱭᱮᱱᱟ ᱟᱨ ᱞᱩᱜᱩ ᱯᱩᱥᱩ ᱫᱚᱭ ᱜᱚᱰᱮᱛ ᱮᱱᱟ᱾ ᱛᱚ ᱱᱚᱜᱼᱚ ᱱᱚᱝᱠᱟ ᱱᱩᱠᱩ ᱠᱚ ᱢᱚᱬᱮ ᱦᱚᱲ ᱠᱷᱟᱹᱛᱤᱨ ᱛᱮᱜᱮ ᱟᱵᱚ ᱟᱹᱛᱩ ᱢᱚᱬᱮ ᱦᱚᱲ ᱫᱚ ᱢᱚᱬᱮ ᱦᱚᱲ ᱠᱟᱱᱟ ᱠᱚ᱾ ᱟᱵᱚ ᱟᱹᱛᱩ ᱥᱟᱪᱞᱟᱣ ᱨᱮ ᱟᱵᱚ ᱥᱟᱛ ᱡᱚᱱ ᱫᱚ, ᱮᱭᱟᱭ ᱦᱚᱲ ᱫᱚ ᱵᱟᱹᱱᱩᱜ ᱠᱚᱣᱟ᱾ ᱛᱟᱦᱞᱮ ᱵᱚᱸᱜᱟ ᱯᱟᱦᱴᱟ ᱜᱮ ᱟᱵᱚ ᱴᱷᱮᱱ ᱦᱮᱡ ᱟᱠᱟᱱᱟ᱾ ᱟᱨ ᱱᱩᱠᱩ ᱨᱮᱱ ᱮᱨᱟ ᱠᱚ ᱟᱨ ᱦᱟᱹᱱᱤ ᱤᱭᱟᱹ, ᱱᱩᱠᱩ ᱛᱩᱨᱩᱭ ᱠᱚ ᱠᱟᱱᱟ ᱠᱚ᱾ ᱚᱱᱟᱛᱮ ᱢᱚᱬᱮ ᱠᱚᱣᱟᱜ ᱛᱩᱨᱩᱭ ᱠᱚᱣᱟᱜ ᱟᱵᱚᱣᱟᱜ ᱵᱚᱸᱜᱟ ᱠᱷᱚᱸᱰ ᱨᱮ ᱢᱮᱱᱟᱜᱼᱟ᱾ ᱱᱩᱠᱩ ᱡᱩᱫᱤ ᱟᱵᱚᱣᱟᱜ ᱡᱤᱣᱤ ᱨᱮᱱᱟᱜ ᱟᱫᱷᱟᱨ ᱨᱮᱵᱚᱱ, ᱥᱟᱡᱽ ᱨᱮᱵᱚᱱ ᱟᱹᱜᱩᱭᱟ, ᱟᱵᱚ ᱢᱚᱱᱮ, ᱟᱵᱚ ᱡᱤᱣᱤ ᱨᱮᱵᱚᱱ ᱥᱚᱞᱚ ᱜᱚᱛᱟ ᱦᱚᱲᱢᱚ ᱨᱮ, ᱛᱟᱦᱞᱮ ᱱᱩᱠᱩ ᱫᱚ ᱢᱚᱬᱮ ᱨᱩᱯ ᱨᱮ ᱦᱚᱲᱢᱚ ᱨᱮ ᱢᱮᱱᱟᱜ ᱠᱚᱣᱟ᱾ ᱱᱩᱠᱩ ᱜᱮ ᱯᱚᱧᱪᱚ ᱤᱱᱫᱨᱤᱭᱚ ᱠᱚ ᱢᱮᱛᱟ ᱠᱚᱣᱟ, ᱢᱚᱬᱮ ᱜᱚᱴᱟᱝ ᱟᱠᱚ᱾ ᱛᱟᱦᱞᱮ ᱱᱩᱠᱩ ᱟᱨ ᱛᱩᱨᱩᱭ ᱠᱚ ᱦᱩᱭᱩᱜ ᱠᱟᱱᱟ ᱥᱚᱲᱚ ᱨᱤᱯᱩ ᱠᱟᱱᱟ ᱠᱚ᱾ ᱦᱚᱲᱢᱚ ᱨᱮ ᱢᱚᱬᱮ ᱠᱚ ᱛᱩᱨᱩᱭ ᱠᱚ ᱵᱚᱫᱷᱟᱣ ᱠᱟᱛᱮ, ᱱᱩᱠᱩ ᱵᱚᱥ ᱠᱟᱛᱮ ᱛᱚᱵᱮ ᱮᱱᱟᱝ ᱴᱷᱟᱹᱠᱩᱨ ᱴᱷᱮᱱ ᱠᱚ ᱧᱟᱯᱟᱢ ᱫᱟᱲᱮᱭᱟᱜᱼᱟ᱾ ᱟᱹᱛᱩ ᱨᱮ ᱢᱤᱫᱴᱟᱝ ᱢᱟᱹᱡᱷᱤ ᱦᱟᱲᱟᱢ ᱡᱩᱫᱤ ᱢᱟᱹᱡᱷᱤ ᱵᱩᱲᱦᱤ ᱵᱟᱭ ᱚᱲᱟᱜ ᱥᱚᱝᱥᱟᱨ ᱨᱮ ᱵᱟᱭ ᱵᱚᱫᱷᱟᱣ ᱫᱟᱲᱮᱭᱟᱫᱮᱭᱟ, ᱚᱲᱟᱜ ᱥᱚᱝᱥᱟᱨ ᱨᱮᱱᱟᱜ ᱨᱮ ᱵᱟᱭ, ᱠᱟᱹᱢᱤ ᱨᱮ ᱠᱤᱥᱱᱤ ᱨᱮ ᱟᱡ ᱡᱩᱫᱤ ᱵᱟᱭ, ᱚᱱᱟ ᱵᱮᱵᱚᱥᱛᱷᱟ ᱵᱟᱭ ᱫᱚᱦᱚ ᱫᱟᱲᱮᱭᱟᱫᱟ, ᱱᱩᱭ ᱫᱚ ᱟᱹᱛᱩ ᱥᱟᱪᱞᱟᱣ ᱨᱮ ᱵᱟᱭ ᱩᱰᱩᱠ ᱫᱟᱲᱮᱭᱟᱜᱼᱟ᱾ ᱠᱟᱨᱚᱱ ᱢᱟᱹᱡᱷᱤ ᱮᱨᱟ ᱥᱮ ᱢᱟᱹᱡᱷᱤ ᱟᱭᱳ ᱱᱩᱭ ᱵᱟᱭ ᱥᱟᱡᱟᱣ ᱞᱮᱠᱷᱟᱱ ᱫᱚ ᱢᱟᱹᱡᱷᱤ ᱦᱟᱲᱟᱢ ᱵᱟᱭ ᱩᱰᱩᱠ ᱫᱟᱲᱮᱭᱟᱜᱼᱟ᱾ ᱱᱩᱭᱟᱜ ᱜᱮᱸᱫᱟᱜ ᱠᱚ, ᱞᱩᱜᱽᱲᱤ ᱞᱟᱯᱚ ᱠᱚ ᱱᱩᱭ ᱵᱟᱭ ᱥᱚᱵᱚᱫ ᱞᱮᱠᱷᱟᱱ ᱱᱩᱭ ᱟᱨᱚ ᱟᱡ ᱵᱚᱸᱜᱟ ᱠᱟᱹᱢᱤ ᱨᱮ ᱵᱟᱭ ᱥᱮᱱ ᱫᱟᱲᱮᱭᱟᱜᱼᱟ᱾ ᱚᱱᱠᱟ ᱞᱮᱠᱟᱜᱮ ᱯᱟᱨᱟᱱᱤᱠ ᱠᱚ, ᱱᱩᱠᱩ ᱡᱩᱫᱤ ᱛᱩᱨᱩᱭ ᱠᱚ ᱥᱟᱱᱟᱢ ᱦᱚᱲ ᱵᱚᱫᱷᱟᱣ ᱦᱚᱴᱚ ᱠᱟᱛᱮ ᱛᱚᱵᱮ ᱮᱱᱟᱝ ᱥᱚᱢᱟᱡᱽ ᱨᱮᱱᱟᱜ ᱠᱟᱹᱢᱤ ᱨᱮᱠᱚ ᱪᱟᱞᱟᱜ ᱠᱟᱱᱟ᱾ ᱟᱵᱚ ᱦᱚᱲᱢᱚ ᱨᱮᱱᱟᱜ ᱥᱚᱨᱤᱨ ᱨᱮᱱᱟᱜ ᱚᱝᱜᱚ ᱨᱮ ᱚᱱᱠᱟᱜᱮ ᱟᱢ ᱵᱚᱱ ᱦᱤᱥᱟᱹᱵ ᱞᱮᱠᱷᱟᱱ ᱧᱮᱞ, ᱢᱮᱫ, ᱢᱩ, ᱞᱩᱛᱩᱨ, ᱦᱟᱨᱛᱟ, ᱟᱞᱟᱝ, ᱱᱚᱣᱟ ᱤᱱᱟᱹᱜ ᱜᱮ ᱦᱟᱹᱴᱤᱧ ᱢᱮᱱᱟᱜᱼᱟ᱾ ᱱᱚᱣᱟ ᱨᱮᱜᱮ ᱴᱷᱟᱹᱠᱩᱨᱮ ᱵᱩᱡᱩᱜᱼᱟ, ᱵᱟᱭ ᱵᱩᱡᱩᱜᱼᱟ, ᱮᱴᱟᱜ ᱪᱮᱫ ᱦᱚᱸ ᱵᱟᱭ ᱵᱩᱡᱽᱫᱟ᱾ ᱡᱮᱢᱚᱱ ᱫᱤᱠᱩ ᱠᱚ ᱞᱟᱹᱭᱫᱟ ᱪᱚᱠᱠᱷᱩ, ᱠᱚᱨᱱᱚ, ᱱᱟᱥᱤᱠᱟ, ᱡᱤᱦᱽᱵᱟ, ᱛᱚᱠ, ᱯᱚᱧᱪᱚ ᱤᱱᱫᱨᱤᱭᱚ ᱟᱨ ᱥᱚᱲᱚ ᱨᱤᱯᱩ ᱦᱩᱭᱩᱜ ᱠᱟᱱᱟ ᱠᱚ᱾ ᱛᱟᱦᱞᱮ ᱚᱱᱠᱟ ᱞᱮᱠᱟ ᱟᱵᱚ ᱡᱩᱫᱤ ᱦᱤᱥᱟᱹᱵ ᱨᱮ ᱱᱚᱣᱟ ᱠᱟᱛᱷᱟ ᱫᱚ ᱩᱱᱠᱩ ᱛᱤᱥ ᱠᱚ ᱪᱮᱫ ᱛᱮᱠᱚ ᱞᱟᱹᱭ ᱠᱮᱫᱟ ᱠᱚ, ᱟᱠᱚ ᱵᱤᱜᱽᱜᱟᱱ ᱪᱮᱫ ᱞᱟᱹᱭ ᱠᱮᱫᱟ, ᱩᱱᱠᱩ ᱫᱚ ᱩᱱᱠᱩ ᱞᱮᱠᱟ᱾ ᱢᱮᱱᱠᱷᱟᱱ ᱟᱵᱚ ᱫᱚ ᱢᱮᱫ, ᱢᱩ, ᱞᱩᱛᱩᱨ, ᱟᱞᱟᱝ, ᱦᱟᱨᱛᱟ, ᱱᱚᱜᱼᱚ ᱱᱟ ᱛᱮᱜᱮ ᱟᱵᱚ ᱢᱤᱫᱴᱟᱝ ᱢᱟᱹᱱᱢᱤ ᱵᱚᱱ ᱵᱩᱡᱽ ᱫᱟᱲᱮᱭᱟᱜᱼᱟ, ᱴᱷᱟᱹᱠᱩᱨ ᱵᱚᱱ ᱵᱩᱡᱽ ᱫᱟᱲᱮᱭᱟᱜᱼᱟ᱾ ᱛᱟᱦᱞᱮ ᱢᱤᱫᱴᱟᱝ ᱥᱚᱢᱟᱡᱽ ᱨᱮ ᱟᱹᱛᱩ ᱢᱚᱬᱮ ᱦᱚᱲ ᱛᱟᱞᱟ ᱜᱮ ᱥᱚᱢᱟᱡᱽ ᱨᱮᱱᱟᱜ ᱚᱵᱚᱥᱛᱷᱟᱱ ᱵᱚᱱ ᱵᱩᱡᱟ᱾ ᱡᱩᱫᱤ ᱟᱹᱛᱩ ᱨᱮᱱ ᱢᱤᱫᱴᱟᱝ ᱦᱚᱲ ᱠᱟᱬᱟᱭᱮᱱᱟ, ᱵᱟᱝ ᱛᱟᱦᱮᱸ ᱞᱮᱱᱟ, ᱚᱱᱟ ᱯᱚᱫᱽ ᱵᱟᱠᱚ ᱫᱮ, ᱢᱚᱬᱮ ᱜᱚᱴᱟᱝ ᱜᱮ ᱦᱩᱭᱩᱜᱼᱟ ᱯᱚᱫᱽ᱾ ᱛᱟᱦᱞᱮ ᱚᱱᱟ ᱞᱮᱠᱟᱛᱮ ᱡᱤᱣᱤ ᱥᱚᱸᱜᱮ ᱟᱫᱷᱟᱨ ᱥᱚᱸᱜᱮ ᱟᱵᱚ ᱥᱚᱢᱟᱡᱽ ᱫᱚᱨᱥᱚᱱ ᱨᱮ ᱵᱮᱵᱚᱥᱛᱷᱟ ᱨᱮ ᱱᱚᱝᱠᱟ ᱢᱚᱬᱮ ᱠᱚᱣᱟᱜ ᱵᱮᱵᱚᱥᱛᱷᱟ ᱢᱮᱱᱟᱜᱼᱟ, ᱱᱚᱣᱟ ᱛᱟᱠᱚ ᱱᱩᱠᱩᱣᱟᱜ ᱧᱩᱛᱩᱢ᱾ ᱟᱫᱚ ᱡᱟᱭᱦᱳᱠ, ᱱᱚᱰᱮ ᱠᱟᱹᱴᱤᱡ ᱦᱟᱸᱜ ᱨᱟᱹᱯᱩᱫ ᱥᱟᱱᱟᱭᱤᱧ ᱠᱟᱱᱟ, ᱡᱮᱦᱮᱛᱩ ᱯᱨᱚᱛᱛᱮᱠ ᱟᱹᱛᱩ ᱨᱮᱜᱮ ᱟᱵᱚ ᱟᱹᱛᱩ ᱢᱚᱬᱮ ᱦᱚᱲ ᱢᱮᱱᱟᱜ ᱠᱚᱣᱟ ᱢᱟᱹᱱ ᱢᱟᱹᱪᱤ ᱥᱟᱞᱟᱜ᱾ ᱟᱫᱚ ᱱᱩᱠᱩ ᱠᱚᱣᱟᱜ ᱟᱹᱛᱩ ᱢᱚᱬᱮ ᱦᱚᱲᱟᱜ ᱠᱟᱹᱢᱤ ᱪᱮᱫ ᱪᱮᱫ ᱠᱟᱱᱟ, ᱚᱠᱚᱭ ᱪᱮᱫ ᱮ ᱠᱟᱹᱢᱤᱭᱟ, ᱱᱚᱣᱟ ᱠᱟᱹᱴᱤᱡ ᱮᱢ ᱞᱟᱹᱭ ᱞᱮᱠᱷᱟᱱ ᱥᱟᱱᱟᱢ ᱫᱤᱥᱚᱢ ᱦᱚᱲ ᱠᱚ ᱵᱩᱡᱽ ᱠᱮᱭᱟ᱾ ᱯᱨᱚᱛᱛᱮᱠ ᱟᱹᱛᱩ ᱨᱮᱜᱮ ᱟᱵᱚ ᱟᱹᱛᱩ ᱢᱚᱬᱮ ᱦᱚᱲ ᱢᱮᱱᱟᱜ ᱠᱚᱣᱟ᱾ ᱦᱮᱸ, ᱦᱮᱸ, ᱦᱮᱸ᱾ ᱟᱵᱚ ᱱᱚᱣᱟ ᱟᱹᱛᱩ ᱢᱚᱬᱮ ᱦᱚᱲᱟᱜ ᱱᱚᱣᱟ ᱠᱟᱛᱷᱟ ᱫᱚ ᱱᱟᱣᱟ ᱠᱟᱛᱮ ᱞᱟᱹᱭ ᱨᱮᱱᱟᱜ ᱫᱚ ᱵᱟᱝ ᱠᱟᱱᱟ, ᱮᱱᱦᱚᱸ ᱞᱟᱹᱭ ᱫᱟᱞᱟᱝ, ᱜᱟᱞᱢᱟᱨᱟᱣ ᱛᱚᱨᱟᱜ ᱟᱞᱟᱝ ᱱᱚᱣᱟ ᱫᱚ᱾ ᱢᱟᱹᱡᱷᱤ ᱦᱩᱭᱩᱜ ᱠᱟᱱᱟᱭ ᱟᱹᱛᱩ ᱨᱮᱱ ᱵᱚᱦᱚᱜ ᱠᱟᱱᱟᱭ᱾ ᱱᱩᱭ ᱜᱮ ᱢᱟᱹᱡᱷᱤ ᱛᱷᱟᱱ ᱨᱮ ᱫᱩᱲᱩᱵ ᱠᱟᱛᱮ ᱜᱟᱞᱚᱪ ᱨᱮᱱᱟᱜ ᱵᱤᱪᱟᱹᱨ ᱟᱪᱟᱨ ᱫᱚ ᱱᱩᱭᱮ ᱠᱚᱨᱟᱣᱟ᱾ ᱢᱟᱹᱡᱷᱤ ᱨᱮᱱ ᱡᱟᱦᱟᱸᱭ ᱥᱚᱦᱚᱫ ᱦᱚᱲ ᱦᱩᱭᱩᱜ ᱠᱟᱱᱟᱭ ᱯᱟᱨᱟᱱᱤᱠ, ᱱᱩᱭ ᱫᱚ ᱢᱟᱹᱡᱷᱤ ᱵᱟᱭ ᱛᱟᱦᱮᱸ ᱞᱮᱱᱠᱷᱟᱱ ᱚᱱᱟ ᱢᱟᱹᱡᱷᱤᱭᱟᱜ ᱯᱚᱫᱽ ᱨᱮ ᱱᱩᱭ ᱫᱩᱲᱩᱵ ᱠᱟᱛᱮ ᱜᱟᱞᱚᱪᱟᱭ᱾ ᱱᱚᱣᱟ ᱫᱚ ᱦᱩᱭᱩᱜ ᱠᱟᱱᱟ ᱩᱱᱤ ᱨᱮᱱ ᱮᱠᱫᱚᱢ ᱡᱚᱡᱚᱢ ᱛᱤ ᱠᱟᱱᱟᱭ᱾ ᱚᱱᱟ ᱠᱷᱚᱱ ᱡᱟᱦᱟᱸᱭ ᱟᱹᱛᱩ ᱨᱮᱱ ᱡᱟᱦᱟᱸ ᱵᱚᱦᱚᱜ ᱠᱟᱱ ᱫᱚᱠᱚ, ᱟᱹᱛᱩ ᱨᱮᱱ ᱜᱤᱫᱽᱨᱟᱹ ᱯᱤᱫᱽᱨᱟᱹ, ᱠᱚᱲᱟ ᱠᱩᱲᱤ, ᱡᱷᱚᱛᱚ ᱦᱚᱲᱟᱜ ᱡᱟᱦᱟᱸ ᱠᱟᱛᱷᱟᱭ ᱥᱟᱢᱴᱟᱣ ᱫᱚᱦᱚᱭ ᱫᱚ, ᱱᱩᱭ ᱫᱚ ᱡᱚᱜᱽ ᱢᱟᱹᱡᱷᱤ ᱠᱟᱱᱟᱭ᱾ ᱱᱩᱭ ᱫᱚ ᱟᱹᱛᱩ ᱨᱮᱱ, ᱢᱟᱱᱮ, ᱠᱚᱲᱟ ᱜᱤᱫᱽᱨᱟᱹ ᱠᱩᱲᱤ ᱜᱤᱫᱽᱨᱟᱹ ᱚᱠᱟ ᱥᱮᱫ ᱠᱚ ᱥᱮᱱᱚᱜ ᱠᱟᱱᱟ, ᱩᱱᱤᱭᱟᱜ ᱵᱤᱦᱟᱹ ᱵᱟᱯᱞᱟ, ᱱᱩᱠᱩᱣᱟᱜ ᱵᱟᱹᱨᱭᱟᱹᱛ ᱠᱚ ᱫᱟᱨᱟᱢ, ᱱᱩᱠᱩ ᱡᱤᱭᱟᱹᱛ ᱠᱚ ᱫᱟᱨᱟᱢ, ᱥᱮ ᱟᱨᱚ ᱛᱤᱱᱟᱹᱜ ᱠᱟᱹᱢᱤ ᱢᱮᱱᱟᱜ ᱫᱚ ᱠᱩᱲᱤ ᱜᱤᱫᱽᱨᱟᱹ ᱟᱹᱛᱩ ᱫᱚᱦᱚ ᱟᱠᱟᱫᱟ᱾ ᱚᱱᱟᱛᱮ ᱡᱚᱜᱽ ᱢᱟᱹᱡᱷᱤ ᱡᱚᱠᱷᱚᱱ ᱵᱟᱯᱞᱟ ᱦᱩᱭᱩᱜᱼᱟ, ᱡᱚᱜᱽ ᱢᱟᱹᱡᱷᱤ ᱥᱤᱨᱯᱟᱹ ᱵᱟᱝ ᱮᱢᱟᱭ ᱠᱷᱟᱱ ᱫᱚ ᱩᱱᱤ ᱵᱟᱯᱞᱟ ᱨᱮᱱᱟᱜ ᱥᱤᱸᱫᱽᱨᱟᱹ ᱫᱟᱱ ᱦᱚᱨ ᱵᱟᱭ ᱟᱲᱟᱜᱟ, ᱰᱷᱟᱞᱟᱭ ᱚᱸᱰᱮ᱾ ᱛᱟᱦᱞᱮ ᱩᱱᱤ ᱚᱱᱟ ᱡᱚᱜᱽ ᱢᱟᱹᱡᱷᱤ ᱥᱤᱨᱯᱟᱹ ᱵᱚᱱ ᱫᱟᱹᱲᱦᱤᱭᱮᱭᱟᱵᱚᱱ᱾ ᱟᱨ ᱜᱚᱰᱮᱛ ᱫᱚ ᱦᱩᱭᱩᱜ ᱠᱟᱱᱟᱭ ᱚᱱᱟ ᱢᱟᱹᱡᱷᱤ ᱦᱟᱲᱟᱢ ᱴᱷᱮᱱ ᱟᱹᱛᱩ ᱨᱮᱱᱟᱜ ᱥᱟᱱᱟᱢ ᱠᱟᱛᱷᱟ ᱱᱩᱭ ᱫᱚ ᱟᱡ ᱜᱚᱰᱮᱛ ᱠᱟᱱᱟᱭ, ᱢᱟᱱᱮ ᱤᱫᱤᱭᱟᱭ, ᱟᱹᱜᱩᱭᱟᱭ, ᱫᱩ ᱦᱚᱦᱚ ᱟᱠᱚ ᱢᱮ, ᱦᱚᱲ ᱡᱚᱦᱟᱨ ᱡᱟᱣᱨᱟ ᱟᱠᱚ ᱢᱮ, ᱡᱚᱛᱚ ᱠᱟᱹᱢᱤ ᱱᱩᱭ ᱜᱚᱰᱮᱛ ᱮ ᱠᱚᱨᱟᱣᱟ᱾ ᱢᱟᱹᱡᱷᱤ ᱦᱟᱲᱟᱢᱟᱜ ᱪᱮᱫ ᱠᱷᱚᱵᱚᱨ ᱦᱩᱭᱱᱟ, ᱩᱱᱤ ᱜᱚᱰᱮᱛ ᱛᱮ ᱠᱷᱚᱵᱚᱨᱮ ᱠᱳᱞᱟ ᱡᱮ ᱛᱮᱦᱮᱧ ᱜᱟᱯᱟ, ᱛᱮᱦᱮᱧ ᱫᱚ ᱱᱚᱣᱟ ᱨᱮᱱᱟᱜ ᱵᱚᱱ ᱜᱟᱞᱢᱟᱨᱟᱣᱟ, ᱢᱟᱹᱡᱷᱤ ᱦᱟᱲᱟᱢᱮ ᱞᱟᱹᱭ ᱠᱮᱫᱟ, ᱥᱮᱱᱚᱜ ᱟᱯᱮ᱾ ᱥᱮ ᱛᱮᱦᱮᱧ ᱫᱚ ᱩᱢᱩᱠ ᱚᱲᱟᱜ ᱨᱮ ᱱᱚᱣᱟ ᱪᱷᱟᱹᱴᱭᱟᱹᱨ ᱠᱟᱹᱢᱤ ᱠᱟᱛᱷᱟ ᱜᱟᱞᱢᱟᱨᱟᱣ ᱦᱩᱭᱩᱜᱼᱟ, ᱥᱤᱸᱜᱟᱹᱲ ᱵᱮᱲᱟ ᱡᱷᱚᱛᱚ ᱥᱮᱱᱚᱜ ᱛᱟᱵᱚᱱᱟᱯᱮ᱾ ᱥᱮ ᱩᱢᱩᱠ ᱛᱟᱞᱟᱨᱮ ᱥᱮᱛᱟᱜ ᱨᱮ ᱱᱚᱣᱟ ᱠᱟᱹᱢᱤ ᱦᱩᱭᱩᱜᱼᱟ, ᱥᱮᱱᱚᱜ ᱟᱯᱮ᱾ ᱟᱨ ᱱᱟᱭᱠᱮ ᱫᱚ ᱦᱩᱭᱩᱜ ᱠᱟᱱᱟ, ᱱᱩᱭ ᱫᱚ ᱢᱟᱹᱡᱷᱤ ᱦᱟᱲᱟᱢᱟᱜ ᱨᱮ ᱡᱟᱦᱟᱸ ᱨᱮ ᱫᱩᱲᱩᱵ ᱟᱭ, ᱮᱥᱠᱟᱨ ᱫᱚ ᱱᱟᱭᱠᱮ ᱵᱟᱭ ᱵᱚᱸᱜᱟᱭᱟ᱾ ᱱᱩᱭ ᱡᱟᱦᱟᱸ ᱪᱟᱪᱳ ᱪᱷᱟᱹᱴᱭᱟᱹᱨ ᱨᱮᱱᱟᱜ ᱥᱩᱛ ᱯᱷᱮᱲᱟᱣ ᱨᱮᱱᱟᱜ ᱠᱟᱹᱢᱤ ᱫᱚ ᱱᱟᱭᱠᱮ ᱵᱟᱭ ᱠᱟᱹᱢᱤᱭᱟ᱾ ᱡᱮᱢᱚᱱ ᱡᱟᱦᱟᱸ ᱟᱵᱚ ᱱᱟᱨᱛᱟ ᱪᱷᱟᱹᱴᱭᱟᱹᱨ, ᱢᱚᱬᱮ ᱢᱟᱨᱮ ᱪᱷᱟᱹᱴᱭᱟᱹᱨ ᱨᱮ ᱚᱱᱟ ᱵᱟᱭ ᱠᱟᱹᱢᱤᱭᱟ᱾ ᱛᱟᱦᱚᱞᱮ ᱱᱩᱭ ᱫᱚ ᱡᱚᱠᱷᱚᱱ ᱪᱟᱪᱳ ᱪᱷᱟᱹᱴᱭᱟᱹᱨ ᱦᱩᱭᱩᱜᱼᱟ, ᱫᱷᱚᱨᱚᱢ ᱫᱟᱱ ᱦᱩᱭᱩᱜᱼᱟ, ᱚᱱᱟ ᱫᱚ ᱢᱤᱫᱴᱟᱝ ᱫᱷᱚᱨᱚᱢ ᱫᱟᱱ ᱠᱟᱱᱟ, ᱟᱵᱚᱣᱟᱜ ᱥᱟᱹᱨᱤ ᱫᱷᱚᱨᱚᱢ ᱨᱮᱱᱟᱜ ᱫᱤᱠᱠᱷᱟ ᱠᱟᱱᱟ᱾ ᱢᱤᱫᱴᱟᱝ ᱪᱟᱪᱳ ᱪᱷᱟᱹᱴᱭᱟᱹᱨ ᱵᱟᱝ ᱦᱩᱭ ᱞᱮᱱᱠᱷᱟᱱ ᱟᱵᱚ ᱢᱤᱫᱴᱟᱝ ᱦᱚᱲᱟᱜ ᱵᱤᱦᱟᱹ ᱵᱟᱯᱞᱟ ᱵᱟᱝ ᱦᱩᱭᱩᱜ ᱛᱟᱭᱟ, ᱵᱟᱭ ᱠᱚᱨᱟᱣ ᱫᱟᱲᱮᱭᱟᱜᱼᱟ᱾ ᱱᱩᱭ ᱦᱚᱲ ᱡᱩᱫᱤ ᱵᱤᱱ ᱪᱷᱟᱹᱴᱭᱟᱹᱨ ᱛᱮ ᱜᱚᱡ ᱞᱮᱱᱠᱷᱟᱱ ᱫᱚ ᱱᱩᱭ ᱫᱚ ᱡᱟᱦᱟᱱᱤᱡ ᱞᱮᱠᱟ ᱠᱚ ᱡᱚᱵᱽᱨᱟ ᱞᱮᱠᱟ ᱜᱤᱰᱤ ᱦᱚᱴᱚ ᱠᱟᱠᱚ, ᱱᱩᱭᱟᱜ ᱡᱮᱞᱮᱧ ᱰᱟᱦᱟᱨ ᱛᱟᱲᱟᱢ ᱵᱟᱝ ᱦᱩᱭᱩᱜᱼᱟ, ᱱᱩᱭᱟᱜ ᱡᱟᱝ ᱵᱟᱦᱟ ᱦᱟᱞᱟᱝ ᱵᱟᱝ ᱦᱩᱭᱩᱜᱼᱟ᱾ ᱛᱟᱦᱚᱞᱮ ᱚᱱᱟ ᱞᱮᱠᱟᱛᱮ ᱱᱩᱭ ᱫᱚ ᱚᱱᱟ ᱩᱱᱤ ᱪᱷᱟᱹᱴᱭᱟᱹᱨ ᱨᱮ ᱩᱱᱤ ᱱᱟᱭᱠᱮ ᱵᱚᱸᱜᱟᱭᱟ᱾ ᱟᱨ ᱫᱤᱥᱚᱢ ᱵᱚᱸᱜᱟ ᱛᱤᱱᱟᱹᱜ ᱢᱮᱱᱟᱜ ᱠᱚᱫᱚ ᱱᱚᱣᱟ ᱨᱮᱱ ᱥᱮᱵᱟᱭᱤᱛ ᱥᱮ ᱱᱚᱣᱟ ᱨᱮᱱ ᱵᱚᱸᱜᱟᱭᱤᱡ ᱫᱚ ᱱᱟᱭᱠᱮ ᱫᱚ ᱩᱱᱤ ᱱᱟᱭᱠᱮ ᱠᱟᱱᱟᱭ᱾ ᱢᱟᱹᱡᱷᱤ ᱦᱟᱲᱟᱢᱮ ᱞᱟᱹᱭᱟ, ᱱᱩᱭ ᱵᱚᱸᱜᱟᱭᱟ᱾ ᱱᱚᱜᱼᱚᱭ ᱢᱚᱬᱮ ᱦᱚᱲᱟᱜ ᱱᱚᱣᱟ ᱠᱟᱹᱢᱤ ᱠᱟᱱ ᱛᱟᱠᱚᱣᱟ᱾ ᱟᱪᱪᱷᱟ ᱜᱚᱢᱠᱮ, ᱛᱚ ᱧᱮᱞ ᱟᱠᱟᱫ ᱟᱵᱚᱱ ᱡᱟᱦᱟᱸ ᱫᱚ ᱠᱩᱰᱟᱹᱢ ᱱᱟᱭᱠᱮᱭᱟᱜ ᱠᱟᱛᱷᱟ ᱢᱮᱱᱟᱜᱼᱟ, ᱡᱟᱦᱟᱸ ᱫᱚ ᱵᱩᱞ ᱢᱟᱭᱟᱝ ᱛᱮ ᱵᱚᱸᱜᱟᱭ ᱥᱮᱵᱟ ᱠᱚᱣᱟ᱾ ᱦᱮᱸ᱾ ᱱᱩᱭ ᱫᱚ ᱚᱠᱟ ᱠᱷᱚᱱ ᱦᱮᱡ ᱮᱱᱟ ᱛᱟᱦᱚᱞᱮ? ᱱᱩᱭ ᱫᱚ ᱱᱩᱠᱩ ᱢᱩᱫᱽᱨᱮ ᱟᱨ ᱱᱩᱭ ᱛᱩᱨᱩᱭ ᱠᱚ ᱟᱨ ᱢᱤᱫᱴᱟᱝ ᱦᱚᱲᱮ ᱦᱩᱭᱮᱱ ᱫᱚ᱾ ᱱᱩᱠᱩ ᱢᱩᱫᱽᱨᱮ ᱟᱨ ᱢᱤᱫᱴᱟᱝ ᱠᱚᱲᱟ, ᱢᱩᱨᱢᱩ ᱠᱚᱲᱟᱭ ᱦᱩᱭᱮᱱ ᱫᱚ᱾ ᱱᱩᱭ ᱫᱚ ᱵᱩᱞ ᱢᱟᱭᱟᱢ ᱫᱚ ᱦᱚᱲ ᱫᱚ ᱮᱴᱟᱜ ᱨᱚᱠᱚᱢ ᱠᱟᱛᱷᱟ ᱠᱚ ᱞᱟᱹᱭ ᱟᱫᱟ᱾ ᱵᱩᱞ ᱢᱟᱭᱟᱢ ᱢᱟᱱᱮ ᱢᱟᱹᱱᱢᱤᱭᱟᱜ ᱦᱚᱲᱢᱚ ᱜᱮ ᱵᱩᱞ ᱜᱮᱭᱟ᱾ ᱚᱱᱟᱛᱮ ᱟᱵᱚ ᱡᱚᱢᱥᱤᱢ ᱵᱤᱱᱛᱤ ᱨᱮ ᱠᱳᱱᱳ ᱚᱱᱠᱟᱱᱟᱜ ᱡᱟᱭᱜᱟ ᱨᱮ ᱢᱮᱱᱟᱜᱼᱟ ᱡᱮ ᱴᱷᱟᱹᱠᱩᱨᱮ ᱢᱮᱱ ᱠᱮᱫᱟ, "ᱤᱧ ᱵᱩᱞ ᱵᱟᱡᱟᱨᱤᱧ ᱵᱮᱱᱟᱣᱟ᱾" ᱢᱟᱱᱮ ᱢᱟᱹᱱᱢᱤ ᱫᱚ ᱟᱵᱚᱣᱟᱜ ᱢᱟᱭᱟᱢ ᱫᱚ ᱵᱩᱞ ᱜᱮᱭᱟ, ᱚᱱᱟ ᱵᱩᱞᱩ ᱨᱮᱱᱟᱜ ᱮ ᱩᱰᱩᱠ ᱠᱮᱫᱟ, ᱚᱱᱠᱟᱱᱟᱜ ᱵᱮᱯᱟᱨ ᱫᱚ ᱵᱟᱝ ᱠᱟᱱᱟ᱾ ᱛᱟᱦᱚᱞᱮ ᱟᱹᱰᱤ ᱥᱚᱢᱚᱭ ᱨᱮ ᱱᱚᱣᱟ ᱵᱩᱞ ᱢᱟᱭᱟᱢ ᱠᱚ ᱪᱟᱞᱟᱣᱟ, ᱪᱟᱞᱟᱣ ᱟᱠᱚ, ᱢᱟᱱᱮ ᱡᱟᱦᱟᱸ ᱴᱷᱮᱱ ᱠᱷᱚᱱᱟᱜ ᱢᱤᱫᱴᱟᱝ ᱢᱟᱭᱟᱢ ᱠᱚ ᱩᱰᱩᱠᱟᱠᱚ, ᱪᱟᱞᱟᱣ ᱟᱠᱚ, ᱠᱤᱱᱛᱩ ᱱᱚᱣᱟ ᱛᱮᱫᱚ ᱟᱵᱚᱣᱟᱜ ᱫᱚ ᱵᱤᱫᱷᱟᱱ ᱫᱚ ᱵᱟᱝ ᱠᱟᱱᱟ᱾ ᱵᱤᱫᱷᱟᱱ ᱫᱚ ᱠᱟᱱᱟ ᱩᱱᱠᱩ ᱫᱚ ᱡᱟᱦᱟᱸᱭ ᱠᱚ ᱵᱟᱹᱲᱤᱡ ᱵᱚᱸᱜᱟ ᱠᱚ ᱵᱚᱫᱷᱟᱣ ᱠᱚᱣᱟ, ᱩᱱᱠᱩ ᱥᱮᱸᱫᱽᱨᱟ ᱠᱚ ᱪᱟᱞᱟᱜ ᱟᱠᱚ, ᱱᱩᱠᱩ ᱵᱟᱹᱜᱷᱩᱛ ᱠᱚ ᱵᱚᱸᱜᱟ ᱠᱚᱣᱟ, ᱩᱱᱠᱩ ᱠᱚ ᱱᱚᱣᱟ ᱠᱚ ᱵᱮᱵᱚᱦᱟᱨᱟ᱾ ᱟᱵᱚᱨᱮᱱ ᱠᱩᱰᱟᱹᱢ ᱱᱟᱭᱠᱮ ᱫᱚ ᱱᱩᱭ ᱫᱚ ᱡᱟᱦᱟᱸᱭ ᱠᱚᱨᱟᱣᱟ, ᱚᱱᱟ ᱫᱚ ᱟᱵᱚ ᱱᱚᱣᱟ ᱡᱟᱦᱮᱨ ᱛᱷᱟᱱ ᱨᱮᱱᱟᱜ ᱛᱤᱱᱟᱹᱜ ᱵᱚᱸᱜᱟ ᱦᱩᱭᱩᱜ ᱫᱚ, ᱥᱮ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱛᱤᱱᱟᱹᱜ ᱵᱚᱸᱜᱟ ᱦᱩᱭᱩᱜ ᱫᱚ, ᱱᱚᱣᱟ ᱫᱤᱥᱚᱢ ᱵᱚᱸᱜᱟ ᱥᱟᱶᱛᱮ ᱩᱱᱠᱩᱣᱟᱜ ᱢᱤᱫᱴᱟᱝ ᱦᱮᱸᱫᱮ ᱨᱚᱝ ᱨᱮᱱᱟᱜ ᱥᱤᱢᱟᱹ ᱥᱟᱹᱲᱮ ᱨᱮᱦᱚᱸ ᱵᱚᱸᱜᱟ ᱦᱩᱭᱩᱜᱼᱟ᱾ ᱱᱩᱭ ᱫᱚ ᱞᱮᱸᱜᱟ ᱛᱤ ᱛᱮ ᱩᱱᱤ ᱥᱤᱢᱮ ᱟᱹᱛᱤᱧᱮᱭᱟ, ᱞᱮᱸᱜᱟ ᱛᱤ ᱛᱮᱜᱮ ᱯᱮᱴᱮᱨ ᱛᱚᱯᱟᱜᱮᱭᱟᱭ᱾ ᱚᱸᱰᱮ ᱜᱮ ᱚᱱᱟ ᱢᱟᱭᱟᱝ ᱪᱟᱣᱞᱮ ᱡᱚᱨᱚ ᱠᱟᱛᱮᱫ ᱛᱟᱭᱚᱢ ᱥᱮᱫ ᱨᱮ ᱵᱚᱸᱜᱟᱭᱟᱭ᱾ ᱟᱫᱚ ᱚᱱᱟ ᱩᱱᱤ ᱠᱩᱰᱟᱹᱢ ᱱᱟᱭᱠᱮ ᱨᱮᱱᱟᱜ ᱠᱟᱹᱢᱤ ᱫᱚ ᱩᱱᱠᱩ ᱢᱚᱬᱮ ᱵᱚᱭᱦᱟ ᱯᱚᱨ ᱟᱨ ᱢᱤᱫᱴᱟᱝ ᱵᱚᱭᱦᱟᱭ ᱛᱟᱦᱮᱸ ᱠᱟᱱ ᱫᱚ ᱱᱩᱭ ᱴᱷᱮᱱ ᱚᱱᱟ ᱠᱟᱹᱢᱤ ᱠᱟᱱᱟ᱾ ᱱᱚᱣᱟ ᱫᱚ ᱱᱟᱭᱠᱮ ᱫᱚ ᱵᱟᱭ ᱵᱚᱸᱜᱟᱭᱟ, ᱩᱱᱤ ᱫᱚ ᱠᱩᱰᱟᱹᱢ ᱱᱟᱭᱠᱮ ᱠᱟᱱᱟᱭ᱾ ᱱᱩᱭ ᱠᱩᱰᱟᱹᱢ ᱱᱟᱭᱠᱮ ᱡᱟᱦᱟᱸ ᱵᱚᱸᱜᱟ ᱠᱟᱱᱟ, ᱱᱚᱣᱟ ᱢᱤᱫᱴᱟᱝ, ᱱᱚᱣᱟ ᱫᱚ ᱮᱢᱚᱱ ᱵᱟᱹᱲᱤᱡ ᱠᱟᱹᱢᱤ ᱫᱚ ᱵᱟᱝ ᱠᱟᱱᱟ᱾ ᱱᱚᱣᱟ ᱢᱤᱫᱴᱟᱝ ᱦᱚᱸ, ᱱᱚᱣᱟ ᱢᱤᱫᱴᱟᱝ ᱟᱵᱚ ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱨᱮᱱᱟᱜ ᱢᱤᱫᱴᱟᱝ ᱠᱟᱹᱢᱤ ᱠᱟᱱᱟ᱾ ᱪᱮᱫ ᱠᱟᱹᱢᱤ ᱠᱟᱱᱟ? ᱟᱵᱚ ᱥᱤᱨᱡᱚᱱ ᱨᱟᱹᱲ ᱨᱮᱱᱟᱜ ᱡᱟᱦᱮᱨ ᱛᱷᱟᱱ ᱨᱮ ᱵᱚᱸᱜᱟᱜᱼᱟ ᱟᱨᱟᱜ ᱨᱚᱝ ᱟᱨ ᱯᱩᱸᱰ ᱨᱚᱝ, ᱟᱨᱟᱜ ᱨᱚᱝ ᱨᱮᱱᱟᱜ᱾ ᱱᱚᱣᱟ ᱜᱮ ᱯᱩᱸᱰ ᱨᱮᱱᱟᱜ ᱥᱤᱨᱡᱚᱱ ᱫᱟᱲᱮ, ᱟᱨᱟᱜ ᱨᱮᱱᱟᱜ ᱯᱟᱞᱟᱣ ᱫᱟᱲᱮ᱾ ᱱᱟᱥᱟᱣ ᱫᱟᱲᱮ ᱫᱚ ᱦᱮᱸᱫᱮ ᱨᱚᱝ ᱨᱮᱱᱟᱜ ᱠᱟᱱᱟ᱾ ᱱᱚᱣᱟ ᱦᱮᱸᱫᱮ ᱨᱚᱝ ᱨᱮᱱᱟᱜ ᱫᱚ ᱟᱵᱚ ᱥᱟᱢᱟᱝ ᱨᱮ ᱵᱟᱝ ᱠᱟᱛᱮᱫ ᱚᱲᱟᱜ ᱠᱩᱰᱟᱹᱢ ᱨᱮ, ᱢᱟᱱᱮ ᱥᱤᱢᱟᱹ ᱨᱮ, ᱥᱤᱢᱟᱹ ᱥᱟᱹᱲᱮ ᱛᱮ ᱞᱮᱸᱜᱟ ᱛᱤ ᱛᱮ ᱵᱚᱫᱷᱟᱣ ᱠᱟᱛᱮᱫ ᱚᱱᱛᱮ ᱨᱮᱜᱮ ᱯᱮᱴᱮᱨ ᱠᱟᱛᱮᱫ ᱛᱚᱯᱟ ᱦᱚᱴᱚ ᱠᱟᱜᱼᱟᱭ, ᱠᱩᱰᱟᱹᱢ ᱱᱟᱭᱠᱮ ᱠᱚᱨᱟᱣᱟ, ᱵᱟᱠᱚ ᱡᱚᱢᱟ ᱚᱱᱟ ᱫᱚ᱾ ᱚᱱᱟ ᱪᱮᱫ ᱠᱚ ᱞᱟᱹᱭᱟ ᱡᱮ ᱟᱞᱮ ᱥᱚᱢᱟᱡᱽ ᱛᱟᱞᱟᱨᱮ ᱵᱟᱹᱲᱤᱡ ᱚᱨᱥᱚᱝ ᱟᱞᱚᱢ ᱵᱚᱞᱚ ᱥᱚᱲᱚ ᱦᱚᱪᱚᱣᱟᱜᱼᱟ᱾ ᱚᱸᱰᱮ ᱫᱚ ᱵᱟᱠᱟ ᱥᱤᱴᱤ ᱛᱮᱠᱚ ᱨᱚᱦᱮᱫᱟ, ᱜᱚᱸᱥᱟᱭ ᱵᱟᱠᱚ ᱞᱟᱹᱭᱟ᱾ ᱛᱮ ᱚᱱᱟ ᱫᱚ ᱡᱟᱦᱟᱸ ᱞᱮᱠᱟᱱ ᱵᱟᱹᱲᱤᱡ ᱵᱟᱠᱟ ᱥᱤᱴᱤ ᱢᱮᱱ ᱠᱟᱛᱮ ᱢᱮᱱᱟ ᱠᱚ, ᱱᱚᱛᱮ ᱨᱮᱜᱮ ᱢᱩᱪᱟᱹᱫ ᱠᱟᱜ ᱢᱮ᱾ ᱛᱟᱦᱚᱞᱮ ᱚᱱᱟ ᱞᱮᱠᱟᱛᱮ ᱟᱵᱚ ᱚᱲᱟᱜ ᱥᱟᱢᱟᱝ ᱫᱚ ᱯᱚᱨᱤᱥᱠᱟᱨ ᱜᱮᱭᱟ, ᱢᱮᱱᱠᱷᱟᱱ ᱚᱲᱟᱜ ᱠᱩᱰᱟᱹᱢ ᱫᱚ ᱚᱸᱡᱽᱨᱟ ᱜᱮᱭᱟ᱾ ᱚᱸᱰᱮ ᱫᱟᱜ ᱥᱮᱫ ᱨᱟᱪᱟ ᱦᱩᱭᱩᱜᱼᱟ, ᱥᱤᱢᱟᱹ ᱠᱟᱱᱟ ᱚᱱᱟ ᱫᱚ᱾ ᱛᱟᱦᱚᱞᱮ ᱚᱱᱟ ᱞᱮᱠᱟᱛᱮ ᱩᱱᱤ ᱫᱚ ᱚᱱᱛᱮ ᱨᱮ ᱵᱚᱸᱜᱟᱭᱟ, ᱛᱟᱨᱯᱚᱨᱮ ᱚᱱᱟ ᱫᱚ ᱩᱱᱤ ᱵᱟᱝᱵᱚᱱ ᱵᱚᱫᱷᱟᱣ ᱞᱮᱠᱷᱟᱱ ᱫᱚ ᱟᱹᱛᱩ ᱨᱮ ᱵᱟᱹᱲᱤᱡ ᱚᱨᱥᱚᱝ ᱥᱟᱢᱟᱝᱚᱜᱼᱟ᱾ ᱟᱵᱚ ᱡᱩᱫᱤ ᱟᱵᱚ ᱦᱤᱝᱥᱟᱹ ᱵᱟᱵᱚᱱ ᱛᱮᱜᱟ ᱡᱤᱣᱤ ᱠᱷᱚᱱᱟᱜ, ᱛᱟᱦᱚᱞᱮ ᱥᱤᱨᱡᱚᱱ ᱨᱟᱹᱲ ᱵᱟᱝ ᱦᱤᱡᱩᱜᱼᱟ᱾ ᱟᱫᱚ ᱚᱱᱟ ᱞᱮᱠᱟᱛᱮ ᱚᱱᱟ ᱦᱚᱸ ᱢᱤᱫᱴᱟᱝ ᱠᱟᱹᱢᱤ ᱠᱟᱱᱟ, ᱠᱩᱰᱟᱹᱢ ᱱᱟᱭᱠᱮ ᱚᱱᱟ ᱫᱚ ᱠᱟᱹᱢᱤᱭᱟ᱾ ᱛᱚ ᱡᱟᱭᱦᱳᱠ, ᱛᱚ ᱡᱟᱦᱟᱸ ᱦᱟᱸᱜ ᱢᱩᱪᱟᱹᱫ, ᱢᱟᱱᱮ ᱠᱟᱹᱴᱤᱡ ᱨᱩᱣᱟᱹᱲ ᱧᱚᱜᱚᱜ ᱠᱟᱹᱱᱟᱹᱧ, ᱡᱟᱦᱟᱸ ᱫᱚ ᱦᱟᱸᱜ ᱢᱚᱬᱮ ᱠᱚᱲᱟ ᱛᱩᱨᱩᱭ ᱠᱩᱲᱤ, ᱡᱟᱦᱟᱸ ᱞᱮᱠᱟ ᱦᱟᱸᱜ ᱧᱩᱛᱩᱢᱮᱢ ᱞᱟᱹᱭ ᱠᱮᱫ ᱛᱟᱠᱚᱣᱟ, ᱢᱮᱱᱠᱷᱟᱱ ᱞᱚᱵᱚ ᱠᱩᱥᱩ ᱥᱮ ᱨᱟᱢ ᱞᱚᱠᱠᱷᱚᱱ ᱥᱮ ᱱᱚᱝᱠᱟᱱᱟᱜ ᱡᱟᱦᱟᱸ ᱠᱟᱛᱷᱟ ᱠᱚ ᱨᱚᱛᱚᱱ ᱯᱚᱲᱟ, ᱟᱫᱚ ᱱᱩᱭ ᱫᱚ ᱨᱟᱢ ᱞᱚᱠᱠᱷᱚᱱ ᱫᱚ ᱢᱤᱫ ᱦᱚᱲ ᱠᱟᱱ ᱜᱮᱭᱟᱭ ᱥᱮ ᱵᱟᱨ ᱦᱚᱲ ᱠᱟᱱᱟᱭ? ᱠᱟᱛᱷᱟ ᱛᱮᱫ ᱫᱚ ᱨᱟᱢ ᱞᱚᱠᱠᱷᱚᱱ ᱫᱚ ᱵᱟᱝ ᱠᱟᱱᱟ᱾ ᱨᱟᱢᱟᱜ ᱠᱳᱱᱳ ᱠᱟᱛᱷᱟ ᱟᱵᱚᱣᱟᱜ ᱡᱚᱢᱥᱤᱢ ᱵᱤᱱᱛᱤ ᱨᱮ ᱚᱠᱟᱨᱮ ᱥᱟᱯᱳᱨᱴ ᱵᱟᱹᱱᱩᱜᱼᱟ᱾ ᱱᱚᱣᱟ ᱫᱚ ᱞᱟᱣ ᱞᱚᱠᱠᱷᱚᱱ ᱢᱤᱫᱴᱟᱝ ᱠᱟᱛᱷᱟ ᱠᱟᱱᱟ᱾ ᱞᱟᱣ ᱞᱚᱠᱠᱷᱚᱱ ᱡᱟᱢᱠᱤ ᱥᱮᱸᱜᱮᱞ, ᱚᱠᱚᱭ ᱡᱟᱯᱮ ᱡᱩᱸᱰᱤᱭᱟᱫᱟ, ᱥᱤᱧ ᱵᱤᱨ ᱫᱚ ᱞᱚᱜ ᱠᱟᱱ ᱫᱚ ᱦᱟᱭ ᱨᱮ ᱦᱟᱭ, ᱢᱟᱱ ᱵᱤᱨ ᱫᱚ ᱦᱟᱥᱟᱭ ᱰᱤᱜᱽᱨᱮ᱾ ᱨᱟᱢ ᱞᱚᱠᱠᱷᱚᱱ ᱟᱢ ᱞᱟᱹᱭ ᱞᱮᱠᱷᱟᱱ ᱪᱤᱠᱟᱹᱛᱮ ᱜᱟᱱᱚᱜᱼᱟ? ᱨᱟᱢ ᱟᱨ ᱪᱷᱤᱛᱟᱹ ᱫᱚ ᱵᱟᱝ, ᱪᱷᱤᱛᱟᱹ ᱠᱟᱱᱟᱭ, ᱥᱤᱛᱟᱹ ᱫᱚᱭ ᱵᱟᱝ ᱠᱟᱱᱟ᱾ ᱟᱫᱚ ᱪᱷᱤᱛᱟᱹ ᱡᱩᱫᱤ ᱥᱤᱛᱟᱹ ᱢᱚᱱᱮ ᱠᱮᱫᱟ, ᱛᱟᱦᱚᱞᱮ ᱠᱷᱟᱱ ᱥᱚᱢᱟᱡᱽ ᱫᱚ ᱰᱩᱵᱩᱡᱚᱜ ᱛᱚ ᱵᱚᱴᱮ᱾ ᱟᱫᱚ ᱱᱚᱜᱼᱚᱭ ᱡᱮ ᱱᱚᱣᱟ ᱠᱟᱛᱷᱟ ᱠᱚ, ᱱᱚᱣᱟ ᱫᱚ ᱢᱤᱫᱴᱟᱝ ᱡᱚᱭᱮᱱ ᱠᱟᱛᱷᱟ, ᱨᱚᱛᱚᱱ ᱯᱚᱲᱟ ᱢᱤᱫᱴᱟᱝ ᱧᱩᱛᱩᱢ ᱠᱟᱱᱟ, ᱞᱩᱵᱩ ᱠᱩᱥᱩ, ᱞᱚᱵ ᱠᱩᱥ ᱫᱚ ᱵᱟᱝ ᱠᱟᱱᱟ᱾ ᱟᱵᱚᱣᱟᱜ ᱞᱩᱵᱩ ᱠᱩᱥᱩ ᱱᱚᱣᱟ ᱧᱩᱛᱩᱢ ᱮᱠᱷᱚᱱᱳ ᱢᱮᱱᱟᱜ ᱜᱮᱭᱟ᱾ ᱠᱩᱥᱩ ᱦᱟᱲᱟᱢᱮ, ᱞᱩᱵᱩ ᱠᱩᱥᱩ ᱦᱟᱲᱟᱢ ᱚᱸᱰᱮ᱾ ᱛᱟᱨᱯᱚᱨᱮ ᱟᱵᱚ ᱞᱟᱣ ᱞᱚᱠᱠᱷᱚᱱ ᱠᱚ ᱞᱟᱹᱭᱟ᱾ ᱛᱟᱨᱯᱚᱨ ᱵᱷᱤᱢ ᱚᱨᱡᱩᱱ, ᱱᱚᱣᱟ ᱢᱤᱫᱴᱟᱝ ᱠᱟᱛᱷᱟ ᱠᱟᱱᱟ᱾ ᱵᱷᱤᱢ ᱟᱨ ᱚᱨᱡᱩᱱ ᱱᱚᱣᱟ ᱠᱟᱛᱷᱟ ᱫᱚ ᱵᱟᱝ ᱠᱟᱱᱟ᱾ ᱟᱵᱚ ᱴᱷᱮᱱ ᱠᱷᱚᱱ ᱦᱟᱛᱟᱣ ᱠᱟᱛᱮ ᱱᱩᱠᱩ ᱦᱚᱭᱛᱳ, ᱡᱮᱢᱚᱱ ᱞᱤᱴᱟᱹ ᱠᱟᱹᱛᱨᱤ ᱢᱤᱫᱴᱟᱝ ᱠᱟᱛᱷᱟ ᱠᱟᱱᱟ, ᱞᱤᱴᱟᱹ ᱢᱤᱫᱴᱟᱝ ᱠᱟᱹᱛᱨᱤ ᱢᱤᱫᱴᱟᱝ, ᱚᱱᱠᱟ ᱫᱚ ᱵᱟᱝ, ᱚᱱᱟ ᱢᱤᱫᱴᱟᱝ ᱠᱟᱛᱷᱟ ᱠᱟᱱᱟ᱾ ᱱᱩᱠᱩ ᱫᱚ ᱢᱤᱫᱴᱟᱝ ᱫᱚ ᱥᱮᱨᱢᱟᱯᱩᱨ ᱨᱮᱱ ᱫᱮᱵᱟᱞᱳ ᱠᱟᱱᱟ ᱠᱚ, ᱵᱚᱸᱜᱟ ᱠᱟᱱᱟ, ᱚᱱᱟ ᱜᱚᱲᱚᱢ ᱯᱟᱴᱷᱟ ᱠᱟᱱᱟ᱾ ᱡᱮᱢᱚᱱ ᱞᱤᱴᱟᱹ ᱠᱟᱹᱛᱨᱤ ᱟᱡ ᱜᱚᱲᱚᱢ ᱦᱟᱛᱟᱣ ᱠᱮᱫᱟ, ᱟᱨᱚ ᱩᱱᱤ ᱵᱷᱤᱢ ᱚᱨᱡᱩᱱ ᱫᱚ ᱟᱨ ᱢᱤᱫᱴᱟᱝ ᱫᱮᱵᱟᱞᱳ, ᱩᱱᱤ ᱵᱚᱸᱜᱟ ᱠᱟᱱᱟᱭ, ᱩᱱᱤ ᱜᱚᱲᱚᱢ ᱟᱲᱟᱜ ᱟᱫᱮᱭᱟ᱾ ᱞᱩᱵᱩ ᱠᱩᱥᱩ ᱦᱚᱸ ᱟᱨ ᱢᱤᱫᱴᱟᱝ ᱜᱚᱲᱚᱢ ᱟᱲᱟᱜ ᱟᱫᱮᱭᱟ᱾ ᱟᱫᱚ ᱱᱚᱣᱟ ᱥᱚᱸᱜᱮ ᱫᱚ ᱟᱢ ᱞᱚᱵ ᱠᱩᱥ ᱨᱮᱱᱟᱜ ᱠᱟᱛᱷᱟᱢ ᱟᱹᱜᱩᱭᱟ, ᱨᱟᱢ ᱞᱚᱠᱠᱷᱚᱱᱟᱜ ᱠᱟᱛᱷᱟᱢ ᱯᱟᱸᱡᱟ ᱧᱟᱢᱟ, ᱱᱚᱣᱟ ᱛᱟᱦᱚᱞᱮ ᱟᱵᱚ ᱥᱚᱢᱟᱡᱽ ᱵᱟᱹᱲᱤᱡᱚᱜᱼᱟ᱾ ᱪᱮᱫᱟᱜ ᱵᱟᱹᱲᱤᱡᱚᱜᱼᱟ? ᱟᱵᱚᱣᱟᱜ ᱱᱚᱣᱟ ᱡᱮ ᱥᱤᱥᱤᱨᱡᱚᱱ ᱨᱟᱹᱲ ᱨᱮᱱᱟᱜ ᱥᱮᱫᱟᱭ ᱠᱷᱚᱱᱟᱜ ᱡᱟᱦᱟᱸ ᱠᱟᱛᱷᱟ ᱢᱮᱱᱟᱜ ᱫᱚ, ᱥᱮᱨᱮᱧ ᱢᱮᱱᱟᱜ ᱫᱚ, ᱥᱟᱹᱫᱷᱩ ᱨᱟᱢᱪᱟᱸᱫᱽ ᱢᱩᱨᱢᱩᱣᱟᱜ ᱱᱚᱣᱟ ᱠᱟᱛᱷᱟ ᱡᱩᱫᱤ ᱟᱢ ᱚᱱᱟ ᱯᱩᱛᱷᱤ ᱠᱚᱢ ᱥᱮᱨᱮᱧ ᱮᱢ ᱧᱮᱞᱟ, ᱯᱚᱨ ᱯᱚᱨ ᱱᱩᱠᱩ ᱠᱚᱲᱟ ᱵᱚᱸᱜᱟ ᱠᱚ ᱧᱩᱢᱩᱜ ᱟᱠᱚ ᱫᱟᱸᱥᱟᱭ ᱥᱮᱨᱮᱧ ᱨᱮ, ᱟᱵᱟᱨ ᱦᱟᱱᱟ ᱠᱚ, ᱚᱱᱟᱨᱮ ᱠᱩᱲᱤ ᱵᱚᱸᱜᱟ ᱠᱚ ᱧᱩᱢᱩᱜ ᱟᱠᱚ ᱚᱱᱠᱟ ᱵᱟᱦᱟ ᱥᱮᱨᱮᱧ ᱨᱮ᱾ ᱛᱟᱦᱚᱞᱮ ᱱᱚᱣᱟ ᱟᱵᱚ ᱫᱟᱸᱥᱟᱭ ᱛᱤᱥ ᱦᱮᱡ ᱟᱠᱟᱱᱟ? ᱟᱵᱚᱣᱟᱜ ᱱᱚᱣᱟ ᱡᱚᱢᱥᱤᱢ ᱵᱤᱱᱛᱤ ᱛᱤᱥ ᱦᱮᱡ ᱟᱠᱟᱱᱟ? ᱟᱨ ᱦᱤᱱᱫᱩ ᱫᱷᱚᱨᱚᱢ ᱛᱤᱥ ᱦᱮᱡ ᱟᱠᱟᱱᱟ? ᱦᱤᱱᱫᱩ ᱫᱷᱚᱨᱚᱢ ᱫᱚ ᱱᱚᱣᱟ ᱠᱟᱹᱢᱤ ᱦᱚᱨᱟ ᱫᱚ ᱥᱮᱫᱤᱱᱮ, ᱦᱚᱞᱟ ᱢᱟᱦᱱᱫᱮᱨ ᱦᱮᱡ ᱟᱠᱟᱱᱟ᱾ ᱛᱟᱦᱚᱞᱮ ᱚᱱᱟ ᱥᱚᱸᱜᱮ ᱟᱵᱚᱣᱟᱜ ᱫᱚ ᱛᱩᱞᱩᱡ ᱫᱚ ᱵᱟᱝ ᱠᱟᱱᱟ᱾ ᱟᱵᱚ ᱫᱚ ᱟᱵᱚᱣᱟᱜ ᱧᱩᱛᱩᱢ ᱛᱮ ᱡᱟᱦᱟᱸᱭᱮ ᱧᱩᱛᱩᱢᱮᱱ ᱠᱷᱟᱱ ᱫᱚ ᱪᱮᱫ ᱵᱚᱱ ᱪᱤᱠᱟᱹ ᱫᱟᱲᱮᱭᱟᱜᱼᱟ? ᱟᱵᱚ ᱢᱤᱫᱴᱟᱝ ᱡᱟᱦᱟᱸᱭ ᱦᱚᱲ ᱜᱮ ᱟᱵᱚ ᱢᱮᱱᱟᱵᱚᱱ ᱡᱮ ᱟᱵᱚᱣᱟᱜ ᱧᱩᱛᱩᱢ ᱛᱟᱭ, ᱧᱩᱛᱩᱢ ᱟᱫᱮᱭᱟ ᱵᱚᱱ, ᱱᱩᱭ ᱫᱚ ᱵᱷᱤᱢ, ᱟᱵᱚ ᱦᱚᱲᱟᱜ ᱧᱩᱛᱩᱢ ᱠᱟᱱᱟ᱾ ᱟᱫᱚ ᱱᱩᱭ ᱠᱤ ᱦᱟᱱᱟ ᱟᱢ ᱡᱩᱫᱤ ᱨᱟᱢᱟᱭᱚᱱ ᱨᱮ ᱦᱟᱱᱮ ᱵᱷᱤᱢᱮᱢ ᱟᱹᱜᱩᱭᱮᱭᱟ ᱡᱮ ᱱᱩᱭ ᱠᱟᱱᱟᱭ, ᱚᱱᱠᱟ ᱫᱟᱲᱮ ᱛᱟᱭ, ᱡᱮ ᱱᱚᱝᱠᱟ ᱱᱩᱠᱩ ᱯᱚᱧᱪᱚ ᱯᱟᱱᱰᱚᱵ ᱨᱤᱱ ᱦᱚᱲ ᱠᱟᱱᱟᱭ, ᱚᱱᱟ ᱫᱚ ᱟᱵᱚᱣᱟᱜ ᱵᱮᱯᱟᱨ ᱫᱚ ᱵᱟᱝ ᱠᱟᱱᱟ᱾ ᱠᱟᱡᱮᱭ ᱟᱵᱚᱣᱟᱜ ᱧᱩᱛᱩᱢ ᱫᱚ ᱟᱵᱚ ᱞᱮᱠᱟᱜᱮ, ᱩᱱᱠᱩᱣᱟᱜ ᱧᱩᱛᱩᱢ ᱩᱱᱠᱩ ᱞᱮᱠᱟᱜᱮ᱾ ᱛᱚᱵᱮ ᱱᱚᱣᱟ ᱢᱤᱫᱴᱟᱝ ᱠᱟᱛᱷᱟ ᱢᱮᱱᱮ ᱠᱟᱱᱟ ᱡᱮ ᱱᱚᱰᱮ ᱡᱚᱛᱚ ᱟᱵᱚ ᱵᱷᱟᱥᱟᱵᱤᱫ ᱠᱚ ᱢᱮᱱᱟᱜ ᱠᱚᱫᱚ, ᱵᱟᱝᱞᱟ ᱥᱟᱦᱤᱛᱛᱚ ᱨᱮᱱ ᱵᱷᱟᱥᱟᱵᱤᱫ, ᱛᱳᱢᱟᱨ ᱱᱩᱠᱩ ᱡᱟᱦᱟᱸᱭ ᱠᱚ, ᱱᱩᱠᱩ ᱠᱚ ᱢᱮᱱᱫᱟ ᱡᱮ ᱟᱵᱚ ᱥᱟᱱᱛᱟᱲ ᱡᱟᱹᱛᱤᱭᱟᱜ ᱵᱟᱝᱞᱟ ᱥᱟᱦᱤᱛᱛᱚ ᱨᱮᱱᱟᱜ ᱵᱟᱝᱞᱟ ᱯᱟᱹᱨᱥᱤ ᱨᱮᱱᱟᱜ ᱟᱹᱲᱟᱹ 80% ᱟᱹᱲᱟᱹ ᱜᱮ, ᱢᱟᱱᱮ ᱥᱚᱛᱠᱚᱨᱟ ᱥᱟᱭᱠᱟᱲᱟ 8 ᱵᱷᱟᱜᱽ ᱤᱭᱟᱹ ᱜᱮ ᱱᱚᱝᱠᱟ ᱤᱭᱟᱹ ᱠᱷᱚᱱᱟᱜ ᱦᱮᱡ ᱟᱠᱟᱱᱟ, ᱵᱚᱞᱮ ᱚᱥᱴᱨᱤᱠ ᱜᱳᱥᱴᱤ ᱨᱮᱱᱟᱜ ᱟᱹᱲᱟᱹ ᱠᱷᱚᱱᱟᱜ ᱦᱮᱡ ᱠᱟᱛᱮ ᱚᱱᱟ ᱰᱮᱵᱷᱞᱚᱯ ᱟᱠᱟᱱᱟ᱾ ᱴᱷᱤᱠ ᱟᱪᱷᱮ? ᱡᱮᱢᱚᱱ ᱯᱟᱹᱦᱤᱞᱟᱜ ᱱᱩᱠᱩᱣᱟᱜ ᱚᱱᱟ ᱢᱮᱱᱟᱜᱼᱟ, ᱚᱱᱠᱟᱱᱟᱜ ᱠᱟᱛᱷᱟ ᱢᱮᱱᱟᱜᱼᱟ, ᱪᱚᱨᱪᱟ ᱯᱚᱫ ᱵᱚᱱ ᱯᱟᱲᱦᱟᱣᱟ ᱥᱮ ᱵᱳᱭᱥᱱᱚᱵ ᱤᱭᱟᱹ ᱠᱚᱵᱚᱱ ᱯᱟᱲᱦᱟᱣᱟ, ᱨᱚᱛᱤ ᱥᱩᱠᱷᱟᱦᱟᱨᱮ ᱜᱚᱛᱚᱢ ᱵᱚᱯᱩᱥᱟᱦᱟᱨᱮ ᱢᱚᱫᱚᱱ ᱢᱳᱦᱚᱱ ᱵᱮᱥᱚᱢ᱾ ᱪᱮᱫ ᱮᱢ ᱵᱩᱡᱟ ᱱᱚᱣᱟ ᱠᱟᱛᱷᱟ ᱫᱚ? ᱛᱟᱦᱞᱮ ᱩᱱᱠᱩ ᱚᱱᱠᱟᱱ ᱚᱱᱟ ᱟᱹᱲᱟᱹ ᱠᱚ ᱥᱟᱡᱟᱣ ᱠᱟᱛᱮ ᱱᱩᱠᱩ ᱠᱚ ᱰᱮᱵᱷᱞᱚᱯ ᱞᱮᱫ ᱛᱮ ᱠᱷᱟᱹᱛᱤᱨ ᱛᱮ ᱱᱚᱣᱟ ᱯᱚᱨᱚᱵᱚᱨᱛᱤ ᱠᱟᱞ ᱨᱮ ᱱᱚᱜᱼᱚ ᱱᱚᱝᱠᱟᱱᱟᱜ ᱟᱵᱚ ᱥᱟᱱᱛᱟᱲ ᱡᱟᱹᱛᱤᱭᱟᱜ ᱵᱷᱟᱥᱟ ᱩᱱᱠᱩ ᱴᱷᱮᱱ ᱵᱚᱞᱚ ᱟᱠᱟᱱᱟ᱾ ᱩᱱᱠᱩᱣᱟᱜ ᱵᱷᱟᱥᱟ ᱟᱵᱚ ᱴᱷᱮᱱ ᱵᱟᱝ ᱦᱮᱡ ᱟᱠᱟᱱᱟ᱾ ᱱᱤᱛᱚᱜ ᱱᱟᱣᱟ ᱠᱟᱛᱮ ᱵᱟᱝ ᱦᱮᱡ ᱟᱠᱟᱱᱟ᱾ ᱛᱟᱨ ᱠᱟᱨᱚᱱ ᱦᱩᱭᱩᱜ ᱠᱟᱱᱟ, ᱟᱹᱲᱟᱹ ᱨᱮᱱᱟᱜ ᱥᱤᱨᱡᱚᱱ ᱥᱤᱥᱤᱨᱡᱚᱱ ᱨᱟᱹᱲ ᱫᱚ ᱟᱵᱚ ᱜᱮ ᱤᱱᱰᱤᱡᱤᱱᱟᱥ ᱠᱟᱱᱟ ᱵᱚᱱ, ᱯᱨᱟᱪᱤᱱᱛᱚᱢᱚ ᱟᱵᱚ ᱚᱥᱴᱨᱤᱠ ᱜᱳᱥᱴᱤ ᱨᱮᱱ ᱦᱚᱲ ᱠᱟᱱᱟ ᱵᱚᱱ᱾ ᱚᱥᱴᱨᱤᱠ ᱜᱳᱥᱴᱤ ᱨᱮᱱᱟᱜ ᱵᱷᱟᱥᱟ ᱨᱮᱱᱟᱜ ᱥᱚᱵᱫᱚ ᱜᱮ ᱮᱴᱟᱜ ᱯᱚᱨᱚᱵᱚᱨᱛᱤ ᱠᱟᱞ ᱨᱮ ᱱᱩᱠᱩ ᱟᱨᱡᱚ ᱜᱳᱥᱴᱤ ᱨᱮᱱᱟᱜ ᱵᱷᱟᱥᱟ ᱨᱮ ᱵᱚᱞᱚ ᱟᱠᱟᱱᱟ᱾ ᱟᱨᱡᱚ ᱨᱮᱱᱟᱜ ᱠᱳᱱᱳ ᱵᱷᱟᱥᱟ ᱚᱥᱴᱨᱤᱠ ᱨᱮ ᱵᱟᱝ ᱥᱮᱱ ᱟᱠᱟᱱᱟ, ᱱᱩᱭ ᱫᱚ ᱞᱟᱦᱟ ᱨᱮᱱ ᱠᱟᱱᱟᱭ ᱛᱚ᱾ ᱢᱚᱱᱮ ᱠᱟᱜ ᱢᱮ, ᱦᱟᱱᱟ ᱪᱮᱫ ᱠᱚ ᱞᱟᱹᱭᱟ, ᱡᱮ ᱜᱚᱝᱜᱟ ᱨᱮᱱᱟᱜ ᱡᱟᱦᱟᱸ ᱥᱮᱥ ᱥᱤᱥᱤᱨᱡᱚᱱ ᱤᱭᱟᱹ ᱠᱟᱱᱟ ᱜᱳᱢᱩᱠᱷ ᱠᱷᱚᱱᱟᱜ, ᱛᱟᱦᱚᱞᱮ ᱱᱚᱰᱮ ᱱᱚᱣᱟ ᱛᱨᱤᱵᱮᱱᱤ ᱨᱮᱱᱟᱜ ᱫᱟᱜ ᱫᱚ, ᱥᱚᱝᱜᱚᱢ ᱨᱮᱱᱟᱜ ᱮᱞᱟᱦᱟᱵᱟᱫ ᱫᱟᱜ ᱫᱚ ᱦᱟᱱᱟ ᱜᱳᱢᱩᱠᱷ ᱨᱮᱫᱚ ᱵᱟᱝ ᱪᱟᱞᱟᱜᱼᱟ᱾ ᱪᱟᱞᱟᱜᱼᱟ ᱠᱤ? ᱦᱟᱱᱟ ᱜᱳᱢᱩᱠᱷ ᱨᱮᱱᱟᱜ ᱫᱟᱜ ᱛᱨᱤᱵᱮᱱᱤ ᱨᱮ ᱦᱮᱡ ᱠᱟᱛᱮ ᱢᱮᱥᱟᱜ ᱠᱟᱱᱟ᱾ ᱦᱩᱭ ᱫᱟᱲᱮᱭᱟᱜᱼᱟ, ᱟᱵᱚ ᱫᱚ ᱪᱚᱴ ᱨᱮᱱ ᱠᱟᱱᱟ ᱵᱚᱱ ᱛᱚ᱾ ᱠᱟᱡᱮ ᱚᱱᱟ ᱞᱮᱠᱟᱛᱮ ᱵᱟᱠᱷᱟᱱ ᱟᱹᱫᱤᱢ ᱡᱟᱹᱛᱤ ᱜᱮ ᱚᱥᱴᱨᱤᱠ ᱜᱳᱥᱴᱤ ᱨᱮᱱ ᱦᱚᱲ ᱪᱤᱠᱟᱹ ᱛᱮᱵᱚᱱ ᱦᱩᱭᱱᱟ? ᱛᱚ ᱚᱱᱟ ᱞᱮᱠᱟᱛᱮ ᱱᱚᱣᱟ ᱨᱮᱱᱟᱜ ᱫᱚ ᱯᱷᱮᱨᱠᱟᱹᱴᱷᱤ ᱫᱚ ᱪᱮᱫ ᱦᱚᱸ ᱵᱟᱝ ᱠᱟᱱᱟ᱾ ᱟᱵᱚ ᱟᱵᱚ ᱞᱮᱠᱟ ᱵᱚᱱ ᱛᱟᱦᱮᱸ ᱞᱮᱱᱠᱷᱟᱱ ᱫᱚ ᱴᱷᱤᱠ ᱜᱮ ᱛᱟᱦᱮᱱᱟ᱾ ᱛᱚ ᱟᱸᱡᱚᱢ ᱥᱟᱹᱛ ᱠᱮᱜᱼᱟ ᱵᱚᱱ, ᱡᱟᱦᱟᱸ ᱜᱚᱢᱠᱮ ᱧᱩᱛᱩᱢ ᱠᱚ ᱩᱪᱷᱟᱹᱱ ᱠᱮᱜᱼᱟ, ᱱᱚᱣᱟ ᱫᱚ ᱦᱟᱸᱜ ᱟᱹᱰᱤ ᱦᱚᱲ ᱵᱚᱱ ᱢᱚᱱᱮᱭᱮᱫ ᱛᱟᱦᱮᱸ ᱠᱟᱱᱟ ᱡᱮ ᱵᱟᱝᱢᱟ ᱦᱤᱱᱫᱩ ᱠᱚᱣᱟᱜ ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱱᱩᱠᱩ ᱠᱚᱠᱚ ᱥᱚᱲᱚ ᱵᱚᱞᱚᱭᱮᱫ ᱠᱚᱣᱟᱭ ᱢᱮᱱᱛᱮ, ᱢᱮᱱᱠᱷᱟᱱ ᱱᱚᱝᱠᱟᱱᱟᱜ ᱫᱚ ᱵᱟᱝ ᱠᱟᱱᱟ, ᱱᱩᱠᱩ ᱫᱚ ᱥᱚᱢᱯᱩᱨᱱᱚ ᱠᱚ ᱵᱷᱮᱜᱟᱨ ᱜᱮᱭᱟ ᱢᱮᱱᱛᱮ ᱜᱚᱢᱠᱮᱭ ᱞᱟᱹᱭ ᱥᱟᱹᱛ ᱠᱮᱜᱼᱟ᱾